ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱱ ᱵᱚᱸᱜᱟ ᱨᱮᱭᱟᱜ ᱛᱮᱥᱟᱨ ᱢᱟᱹᱦᱤᱛ, ᱥᱤᱸᱜᱮ ᱢᱟᱦᱟ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱛᱮ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱡᱤᱯᱤᱨ ᱡᱤᱯᱤᱨ ᱮ ᱫᱟᱜ ᱠᱮᱫᱟ᱾ ᱦᱟᱞᱟᱭ ᱦᱟᱞᱟᱭ ᱮ ᱦᱚᱭ ᱠᱮᱫᱟ᱾ ᱠᱟᱸᱥᱟᱭ ᱠᱩᱸᱣᱟᱨᱤ ᱱᱟᱭ ᱰᱤᱵ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱚᱸᱜᱮ ᱡᱩᱞᱟᱭ ᱪᱟᱸᱫᱚ ᱫᱟᱨᱟᱠᱟᱱ 23 ᱢᱟᱹᱦᱤᱛ ᱠᱷᱚᱱ 26 ᱢᱟᱹᱦᱤᱛ ᱦᱟᱹᱵᱤᱡ ᱵᱨᱤᱴᱮᱱ ᱟᱨ ᱢᱟᱞᱫᱤᱵᱽ ᱥᱟᱸᱜᱷᱟᱨ ᱮ ᱥᱮᱱᱚᱜᱼᱟ᱾ ᱥᱟᱸᱜᱷᱟᱨ ᱨᱮᱭᱟᱜ ᱯᱩᱭᱞᱩ ᱠᱷᱮᱯ ᱨᱮ ᱢᱟᱱᱚᱛᱟᱱ ᱢᱳᱫᱤ ᱫᱚ ᱵᱨᱤᱴᱤᱥ ᱢᱟᱨᱟᱝ ᱢᱚᱱᱛᱨᱤ ᱠᱮᱭᱟᱨ ᱥᱴᱟᱨᱢᱟᱨᱟᱜ ᱱᱮᱣᱛᱟ ᱛᱮ ᱵᱟᱨᱥᱤᱧ ᱜᱮ ᱵᱨᱤᱴᱮᱱ ᱨᱮ ᱛᱟᱦᱮᱱᱟ᱾ ᱥᱟᱸᱜᱷᱟᱨ ᱨᱮᱭᱟᱜ ᱫᱚᱥᱟᱨ ᱠᱷᱮᱯ ᱨᱮ ᱢᱟᱱᱚᱛᱟᱱ ᱢᱳᱫᱤ ᱢᱟᱞᱫᱤᱵᱽ ᱨᱮᱱ ᱫᱤᱥᱚᱢ ᱜᱚᱢᱠᱮ ᱰᱚᱠᱴᱚᱨ ᱢᱚᱦᱟᱢᱢᱚᱫᱽ ᱢᱩᱭᱤᱡᱽᱡᱩᱨᱟᱜ ᱱᱮᱣᱛᱟ ᱛᱮ 25 ᱟᱨ 26 ᱡᱩᱞᱟᱭ ᱢᱟᱞᱫᱤᱵᱽ ᱨᱮ ᱛᱟᱦᱮᱱᱟ᱾ ᱱᱟᱣᱟ ᱫᱤᱞᱞᱤ ᱨᱮ ᱦᱮᱱᱟᱜ ᱫᱚᱨᱵᱟᱨ ᱵᱟᱠᱷᱳᱞ ᱥᱮ ᱥᱚᱝᱥᱚᱫ ᱵᱷᱚᱵᱚᱱ ᱨᱮᱭᱟᱜ ᱮᱱᱮᱠᱥ ᱦᱚᱞ ᱨᱮ ᱡᱚᱛᱚᱢ ᱫᱚᱞᱟᱜ ᱫᱩᱯᱲᱩᱵ ᱦᱩᱭ ᱮᱱᱟ᱾ ᱡᱟᱹᱯᱩᱫ ᱠᱷᱮᱯ ᱫᱩᱯᱲᱩᱵ ᱞᱟᱦᱟ ᱱᱚᱣᱟ ᱫᱩᱲᱩᱵ ᱧᱟᱯᱟᱢ ᱨᱮᱭᱟᱜ ᱢᱩᱲ ᱫᱤᱥᱟᱹ ᱫᱚ ᱠᱟᱱᱟ ᱫᱚᱨᱵᱟᱨ ᱨᱮᱭᱟᱜ ᱵᱟᱱᱟᱨ ᱠᱟᱸᱫᱷᱟ ᱨᱮ ᱠᱟᱢᱠᱟᱡᱽ ᱥᱩᱜᱩᱲ ᱥᱟᱺᱦᱤᱡ ᱪᱟᱹᱞᱩᱭ ᱱᱤᱦᱤᱴ ᱠᱟᱜ᱾ ᱥᱚᱨᱠᱟᱨ ᱫᱚ ᱚᱱᱟᱛᱮ ᱫᱩᱯᱲᱩᱵ ᱨᱮ ᱡᱷᱚᱛᱚᱢ ᱨᱟᱡᱽᱟᱹᱨᱤ ᱫᱚᱞᱟᱜ ᱜᱚᱲᱚ ᱥᱚᱦᱚᱫ ᱮ ᱠᱷᱚᱡ ᱟᱠᱟᱱᱟ᱾ ᱫᱩᱯᱲᱩᱵ ᱨᱮ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱤᱰᱟᱨ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱫᱚᱨᱵᱟᱨ ᱨᱮᱭᱟᱜ ᱡᱟᱹᱯᱩᱫ ᱠᱷᱮᱯ ᱫᱩᱯᱲᱩᱵ ᱫᱚ ᱜᱟᱯᱟ ᱠᱷᱚᱱ ᱮᱦᱚᱵᱚᱜ ᱠᱟᱱᱟ᱾ ᱫᱟᱨᱟᱠᱟᱱ ᱟᱜᱚᱥᱴ ᱪᱟᱸᱫᱚ 21 ᱢᱟᱹᱦᱤᱛ ᱦᱟᱹᱵᱤᱡ ᱛᱚᱸᱜᱮ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱪᱟᱸᱫᱚ 27 ᱢᱟᱹᱦᱤᱛ ᱟᱠᱟᱥᱵᱟᱱᱤ ᱨᱮ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱱᱣᱟ ᱠᱚ ᱥᱟᱶ ᱮ ᱦᱟᱹᱴᱤᱧ ᱡᱚᱝᱟ᱾ ᱵᱮᱲᱟ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱚᱛᱚᱢ ᱩᱪᱷᱟᱹᱱ ᱪᱚᱦᱞᱟ ᱥᱟᱶᱛᱮ ᱟᱠᱟᱥᱵᱟᱱᱤ ᱨᱮᱱᱟᱜ News on AIR website, mobile app, ᱢᱟᱨᱟᱝ ᱢᱚᱱᱛᱨᱤᱭᱟᱜ ᱫᱚᱯᱛᱚᱨ, ᱛᱚᱛᱛᱷᱚ ᱟᱨ ᱩᱯᱩᱪᱷᱟᱹᱱ ᱢᱚᱱᱛᱨᱚᱠᱟᱜ ᱣᱮᱵᱥᱟᱭᱤᱴ ᱥᱟᱶᱛᱮ ᱤᱭᱩᱴᱤᱭᱩᱵᱽ ᱪᱮᱱᱮᱞ ᱨᱮᱦᱚᱸ ᱱᱚᱣᱟ ᱫᱚ ᱟᱸᱡᱚᱢᱚᱜᱼᱟ᱾ ᱦᱤᱱᱫᱤ ᱯᱟᱹᱨᱥᱤ ᱛᱮ ᱱᱚᱣᱟ ᱟᱠᱷᱲᱟ ᱩᱪᱷᱟᱹᱱ ᱛᱟᱭᱚᱢ ᱜᱮ ᱮᱞᱮᱠᱷᱟᱨᱤ ᱯᱟᱹᱨᱥᱤ ᱠᱚ ᱢᱩᱫᱽᱨᱮ ᱥᱟᱱᱛᱟᱲᱤ ᱯᱟᱹᱨᱥᱤ ᱛᱮᱦᱚᱸ ᱱᱚᱣᱟ ᱫᱚ ᱟᱸᱡᱚᱢᱚᱜᱼᱟ᱾ ᱢᱮᱱ ᱛᱚᱨᱟ ᱞᱮᱠ ᱠᱟᱱᱟ, ᱢᱟᱨᱟᱝ ᱢᱚᱱᱛᱨᱤᱭᱟᱜ ᱱᱚᱣᱟ ᱫᱚ 124 ᱟᱱᱟᱜ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ᱾ ᱫᱷᱚᱨᱢᱚᱛᱚᱞᱟ ᱨᱮ ᱜᱟᱯᱟ ᱛᱨᱤᱱᱚᱢᱩᱞ ᱠᱚᱝᱜᱨᱮᱥᱟᱜ ᱥᱚᱦᱤᱫ ᱥᱚᱢᱟᱵᱮᱥ ᱠᱟᱨᱚᱱ ᱛᱮ ᱱᱮ ᱦᱚᱲ ᱠᱚᱣᱟᱜ ᱡᱟᱦᱟᱸᱛᱮ ᱡᱟᱦᱟᱱ ᱮᱴᱠᱮᱴᱚᱬᱮ ᱟᱞᱚ ᱦᱩᱭᱩᱜ, ᱠᱳᱞᱠᱟᱛᱟ ᱦᱟᱭᱠᱳᱨᱴ ᱫᱚ ᱚᱱᱟ ᱧᱮᱞ ᱠᱳᱞᱠᱟᱛᱟ ᱯᱩᱞᱤᱥ ᱮ ᱦᱩᱠᱩᱢ ᱟᱠᱟᱣᱟᱫᱮᱭᱟ᱾ ᱱᱚᱣᱟ ᱫᱤᱥᱟᱹ ᱠᱳᱞᱠᱟᱛᱟ ᱨᱮ ᱜᱟᱹᱰᱤ ᱢᱚᱴᱚᱨ ᱥᱮᱱᱚᱜ ᱦᱤᱡᱩᱜ ᱥᱟᱵᱤᱠ ᱫᱚᱦᱚ ᱫᱤᱥᱟᱹ ᱠᱳᱞᱠᱟᱛᱟ ᱯᱩᱞᱤᱥ ᱫᱚ ᱟᱭᱢᱟᱭ ᱯᱟᱹᱣᱲᱤ ᱟᱠᱟᱫᱼᱟ ᱢᱮᱱᱛᱮ ᱯᱩᱞᱤᱥ ᱠᱚᱢᱤᱥᱚᱱᱟᱨ ᱢᱚᱱᱳᱡᱽ ᱵᱷᱟᱨᱢᱟᱭ ᱢᱮᱱ ᱟᱠᱟᱫᱼᱟ᱾ ᱠᱚᱞᱮᱡᱽ ᱟᱨ ᱡᱮᱜᱮᱛ ᱵᱤᱫᱽᱭᱟᱹᱜᱟᱲ ᱠᱚᱨᱮ ᱛᱤᱨᱞᱟᱹ ᱯᱟᱹᱴᱷᱩᱣᱟᱹ ᱠᱚᱣᱟᱜ ᱫᱩᱜ ᱫᱟᱨᱟᱢ ᱱᱤᱦᱤᱴ ᱠᱟᱜ ᱫᱤᱥᱟᱹ ᱩᱲᱤᱥᱟ ᱥᱚᱨᱠᱟᱨ ᱫᱚ ᱥᱚᱠᱛᱤᱥᱨᱤ ᱧᱩᱛᱩᱢᱟᱱ ᱢᱤᱫᱴᱟᱝ ᱯᱟᱱᱛᱷᱟᱭ ᱪᱟᱹᱞᱩ ᱟᱠᱟᱫᱼᱟ᱾ ᱦᱚᱞᱟ ᱵᱷᱩᱵᱚᱱᱮᱥᱥᱚᱨ ᱨᱮ ᱢᱩᱠᱷᱭᱟᱹ ᱢᱚᱱᱛᱨᱤ ᱢᱟᱱᱚᱛᱟᱱ ᱢᱳᱦᱚᱱ ᱪᱚᱨᱚᱱ ᱢᱟᱹᱡᱷᱤ ᱱᱚᱣᱟᱭ ᱪᱷᱟᱹᱴᱭᱟᱹᱨ ᱟᱠᱟᱫᱼᱟ᱾ ᱞᱟᱯᱷᱟᱝ ᱥᱮᱪᱮᱫ ᱫᱚᱯᱛᱚᱨᱟᱜ ᱥᱟᱥᱟᱯᱲᱟᱣ ᱛᱮ ᱯᱚᱱᱚᱛ ᱨᱮᱭᱟᱜ 730 ᱜᱚᱴᱟᱝ ᱥᱚᱨᱠᱟᱨᱤ ᱠᱚᱞᱮᱡᱽ ᱟᱨ 16 ᱜᱚᱴᱟᱝ ᱡᱮᱜᱮᱛ ᱵᱤᱫᱽᱭᱟᱹᱜᱟᱲ ᱡᱷᱚᱛᱚᱢ ᱨᱮᱜᱮ ᱱᱚᱣᱟ ᱯᱟᱱᱛᱷᱟ ᱫᱚ ᱠᱟᱹᱢᱤ ᱨᱮ ᱡᱚᱣᱟᱣᱼᱟ᱾ ᱦᱟᱞᱮ ᱵᱟᱞᱮᱥᱚᱨ ᱡᱮᱞᱟ ᱨᱮᱭᱟᱜ FM college ᱨᱮ ᱢᱤᱫ ᱛᱤᱨᱞᱟᱹ ᱯᱟᱹᱴᱷᱩᱣᱟᱹ ᱟᱡᱟᱜ ᱡᱤᱣᱤ ᱵᱟᱹᱛᱤ ᱟᱡ ᱛᱮᱫ ᱛᱮ ᱤᱬᱤᱡ ᱠᱮᱫ ᱫᱤᱥᱟᱹ ᱜᱮ ᱱᱚᱣᱟ ᱥᱟᱵᱭᱚᱥᱛᱚ ᱫᱚ ᱠᱟᱱᱟ ᱢᱮᱱᱛᱮ ᱯᱚᱱᱚᱛ ᱥᱚᱨᱠᱟᱨ ᱮ ᱢᱮᱱ ᱟᱠᱟᱫᱼᱟ᱾ ᱩᱛᱛᱚᱨ ᱵᱚᱝᱜᱳᱯᱚᱥᱟᱜᱚᱨ ᱨᱮ ᱟᱨᱦᱚᱸ ᱢᱤᱫᱴᱟᱝ ᱫᱟᱜ ᱨᱤᱢᱤᱞ ᱩᱱᱟᱹᱣ ᱟᱸᱥ ᱦᱮᱱᱟᱜᱼᱟ᱾ ᱱᱚᱣᱟ ᱨᱮᱭᱟᱜ ᱚᱨᱥᱚᱝ ᱛᱮ ᱮᱸᱫᱽᱨᱟᱭ ᱠᱷᱚᱱ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱫᱟᱜ ᱡᱟᱹᱲᱤ ᱵᱟᱲᱦᱟᱣ ᱫᱟᱲᱮᱭᱟᱜᱼᱟ᱾ ᱟᱵᱚᱦᱟᱣᱟ ᱫᱚᱯᱛᱚᱨ ᱫᱚ ᱜᱟᱯᱟ ᱦᱟᱹᱵᱤᱡ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱜᱷᱟᱱᱮ ᱡᱷᱤᱲᱤᱠ, ᱜᱷᱟᱱᱮ ᱡᱷᱚᱢᱚᱨ ᱡᱟᱹᱲᱤ ᱨᱮᱱᱟᱜ ᱟᱜᱟᱢ ᱟᱵᱷᱟᱥ ᱮ ᱮᱢ ᱟᱠᱟᱱᱟ᱾ ᱛᱚᱵᱮ ᱫᱟᱨᱟᱠᱟᱱ ᱥᱟᱹᱜᱩᱱ ᱢᱟᱦᱟ ᱩᱛᱛᱚᱨ ᱟᱨ ᱫᱚᱠᱷᱤᱱ 24 ᱯᱚᱨᱜᱚᱱᱟ ᱥᱟᱶᱛᱮ ᱯᱩᱨᱩᱵ ᱢᱮᱫᱤᱱᱯᱩᱨ ᱨᱮ ᱫᱷᱩᱯᱟᱹᱲ ᱫᱟᱜ ᱡᱟᱹᱲᱤ ᱨᱮᱭᱟᱜ ᱥᱟᱥᱟᱝ ᱥᱚᱱᱛᱚᱨ ᱵᱟᱨᱛᱮ ᱡᱟᱹᱨᱤ ᱟᱠᱟᱱᱟ᱾ ᱫᱟᱨᱟᱠᱟᱱ ᱥᱟᱹᱨᱫᱤ ᱢᱟᱦᱟ ᱱᱚᱣᱟ ᱡᱮᱞᱟ ᱠᱚ ᱥᱟᱶ ᱥᱟᱶᱛᱮ ᱦᱟᱣᱲᱟ, ᱦᱩᱜᱽᱞᱤ, ᱯᱚᱪᱷᱤᱢ ᱢᱮᱫᱤᱱᱯᱩᱨ, ᱡᱷᱟᱲᱜᱨᱟᱢ, ᱯᱩᱨᱩᱞᱤᱭᱟ, ᱵᱟᱸᱠᱩᱲᱟ ᱡᱮᱞᱟ ᱨᱮ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱦᱮᱱᱟᱜᱼᱟ᱾ ᱚᱱᱛᱮ ᱯᱚᱱᱚᱛ ᱨᱮᱭᱟᱜ ᱩᱛᱛᱚᱨ ᱱᱟᱠᱷᱟ ᱨᱮᱦᱚᱸ ᱫᱟᱜ ᱡᱟᱹᱲᱤ ᱫᱚ ᱛᱚᱸᱜᱮ ᱜᱮ ᱛᱟᱦᱮᱱᱟ ᱢᱮᱱᱛᱮ ᱟᱵᱚᱦᱟᱣᱟ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱵᱷᱟᱨᱚᱛ ᱫᱤᱥᱚᱢ ᱨᱮ ᱱᱤᱥᱟᱹ ᱦᱟᱱᱟᱜ ᱥᱟᱢᱟᱜᱽᱨᱤ ᱵᱮᱵᱷᱟᱨ ᱪᱟᱵᱟ ᱢᱮᱴᱟᱣ ᱪᱮᱛᱟᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨᱦᱚᱸ ᱡᱳᱨᱮ ᱮᱢ ᱟᱠᱟᱫᱼᱟ᱾ ᱠᱮᱱᱫᱨᱤᱭᱚ ᱠᱷᱮᱞᱚᱸᱰ ᱟᱨ ᱡᱩᱣᱟᱹᱱ ᱵᱷᱟᱹᱞᱟᱹᱭ ᱫᱚᱯᱛᱚᱨ ᱨᱮᱱ ᱢᱚᱱᱛᱨᱤ ᱢᱚᱱᱥᱩᱠᱷ ᱢᱟᱱᱰᱚᱵᱷᱤᱭᱟ ᱦᱟᱜ ᱢᱤᱫ ᱯᱳᱥᱴ ᱨᱮᱭᱟᱜ ᱡᱚᱵᱟᱵ ᱨᱮ ᱢᱟᱱᱚᱛᱟᱱ ᱢᱳᱫᱤᱭ ᱢᱮᱱ ᱟᱠᱟᱫᱼᱟ, ᱡᱩᱣᱟᱹᱱ ᱠᱚᱣᱟᱜ ᱟᱫᱷᱭᱟᱛᱢᱤᱠ ᱪᱩᱲᱟᱹᱣᱱᱟ ᱦᱮᱞᱢᱮᱞ ᱫᱚ ᱚᱱᱟ ᱫᱤᱥᱟᱹ ᱢᱤᱫᱴᱟᱝ ᱧᱩᱢᱟᱱᱟᱜ ᱯᱟᱹᱣᱲᱤ ᱜᱮ ᱠᱟᱱᱟ᱾ ᱛᱮᱦᱮᱧ ᱫᱚ ᱫᱮᱥ ᱫᱤᱥᱚᱢ ᱪᱟᱸᱫᱚ ᱢᱟᱦᱟ᱾ 1969 ᱥᱟᱞᱮ ᱨᱮᱭᱟᱜ ᱛᱮᱦᱮᱧᱟᱜ ᱢᱟᱦᱟ ᱨᱮᱜᱮ ᱪᱟᱸᱫᱚ ᱨᱮ ᱯᱩᱭᱞᱩ ᱢᱟᱱᱣᱟ ᱠᱚ ᱥᱮᱴᱮᱨ ᱞᱮᱱᱟ᱾ ᱢᱤᱥᱚᱱ ᱮᱯᱳᱞᱳ 11 ᱨᱮᱱ ᱦᱟᱹᱴᱤᱧ ᱞᱮᱠᱟᱛᱮ ᱱᱤᱞ ᱟᱨᱢᱥᱴᱨᱚᱝ ᱟᱨ ᱵᱟᱡᱽ ᱟᱞᱰᱨᱤᱱ ᱛᱮᱦᱮᱧᱟᱜ ᱢᱟᱦᱟ ᱨᱮᱜᱮ ᱪᱟᱸᱫᱚ ᱨᱮ ᱦᱮᱱᱟᱜ ᱦᱟᱥᱟ ᱨᱮᱠᱤᱱ ᱛᱤᱸᱜᱩ ᱞᱮᱱᱟ᱾ ᱫᱮᱥ ᱢᱟᱦᱟᱞ ᱥᱮ ᱨᱟᱥᱴᱨᱚ ᱥᱚᱝᱜᱷᱚ ᱫᱚ 2021 ᱥᱟᱞᱮ ᱨᱮ ᱱᱚᱣᱟ ᱢᱟᱦᱟ ᱫᱚ ᱫᱮᱥ ᱫᱤᱥᱚᱢ ᱪᱟᱸᱫᱚ ᱢᱟᱦᱟ ᱞᱮᱠᱟᱛᱮ ᱪᱷᱟᱹᱴᱭᱟᱹᱨ ᱟᱠᱟᱫᱼᱟ᱾ ᱟᱢ ᱟᱫᱢᱤ ᱯᱟᱨᱴᱤ, ᱟᱯ ᱫᱚ ᱤᱱᱰᱤᱭᱟᱱ ᱱᱮᱥᱚᱱᱟᱞ ᱰᱮᱵᱷᱞᱚᱯᱢᱮᱱᱴᱟᱞ ᱤᱱᱠᱞᱩᱥᱤᱵᱷ, ᱤᱱᱰᱤ ᱡᱳᱴ ᱠᱷᱚᱱᱮ ᱚᱰᱚᱝ ᱵᱟᱦᱮᱨ ᱟᱠᱟᱱᱟ᱾ ᱱᱚᱣᱟ ᱡᱳᱴ ᱫᱚ 2024 ᱥᱟᱞᱮ ᱨᱮᱭᱟᱜ ᱞᱳᱠᱥᱚᱵᱷᱟ ᱵᱟᱪᱷᱱᱟᱣ ᱫᱤᱥᱟᱹ ᱜᱮ ᱛᱮᱭᱟᱨ ᱞᱮᱱᱟ ᱢᱮᱱᱛᱮ ᱯᱩᱨᱩᱫᱷᱩᱞ ᱟᱯ ᱞᱤᱰᱟᱨ ᱥᱚᱧᱡᱚᱭ ᱥᱤᱝ ᱠᱷᱚᱵᱚᱨᱤᱭᱟᱹ ᱠᱚᱴᱷᱮᱱᱮ ᱥᱚᱫᱚᱨ ᱟᱠᱟᱫᱼᱟ᱾ ᱦᱚᱨᱤᱭᱟᱱᱟ ᱟᱨ ᱫᱤᱞᱞᱤ ᱵᱤᱫᱷᱟᱱ ᱥᱚᱵᱷᱟ ᱵᱟᱪᱷᱱᱟᱣ ᱨᱮ ᱟᱯ ᱫᱚ ᱮᱠᱞᱟ ᱜᱮ ᱦᱮᱯᱨᱟᱣ ᱞᱮᱱᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱥᱠᱩᱞ ᱥᱟᱨᱵᱷᱤᱥ ᱠᱚᱢᱤᱥᱚᱱ, SSC, ᱨᱮ ᱵᱟᱦᱟᱞᱤ ᱱᱤᱭᱟᱹ ᱢᱟᱢᱞᱟ ᱨᱮᱭᱟᱜ ᱥᱩᱱᱟᱹᱱᱤ ᱜᱟᱯᱟ ᱥᱩᱯᱨᱤᱢ ᱠᱳᱨᱴ ᱨᱮ ᱦᱩᱭᱩᱜᱚᱜᱼᱟ᱾ ᱵᱤᱪᱟᱹᱨᱤᱭᱟᱹ ᱥᱚᱧᱡᱚᱭ ᱠᱩᱢᱟᱨ ᱟᱭᱩᱨ ᱛᱮ ᱢᱮᱡᱽ ᱢᱟᱹᱪᱤ ᱨᱮ ᱱᱚᱣᱟ ᱥᱩᱱᱟᱹᱱᱤ ᱦᱩᱭᱩᱜᱚᱜᱼᱟ᱾ ᱪᱟᱹᱠᱨᱤ ᱪᱟᱞᱟᱣ ᱟᱠᱟᱱ ᱢᱟᱪᱮᱛ ᱢᱟᱪᱮᱛᱟᱹᱱᱤ ᱠᱚᱣᱟᱜ ᱢᱤᱫ ᱦᱟᱹᱴᱤᱧ ᱠᱳᱞᱠᱟᱛᱟ ᱦᱟᱭ ᱠᱳᱨᱴ ᱨᱮᱭᱟᱜ ᱰᱤᱵᱷᱤᱥᱚᱱ ᱵᱮᱧᱪ ᱨᱮᱱᱟᱜ ᱨᱟᱭ ᱵᱤᱨᱩᱫᱷ ᱥᱩᱯᱨᱤᱢ ᱠᱳᱨᱴ ᱛᱮᱠᱚ ᱥᱮᱱ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱧᱟᱯᱟᱢ ᱨᱚᱯᱚᱲ ᱦᱤᱸᱥ ᱨᱮ ᱱᱤᱛᱚᱜ ᱟᱸᱡᱚᱢ ᱛᱟᱵᱚᱱ ᱯᱮ ᱧᱩᱛᱩᱢᱟᱱ ᱥᱮᱨᱮᱧ ᱠᱟᱹᱨᱤᱜᱚᱞ ᱥᱤᱝᱨᱟᱹᱭ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱜᱩᱱᱩᱨ ᱜᱟᱹᱰᱤ ᱛᱮ ᱦᱟᱹᱱᱠᱩ ᱜᱩᱰᱜᱩᱰ, ᱦᱚ ᱜᱩᱰᱜᱩᱰ᱾ ᱩᱰᱟᱹᱱ ᱜᱟᱹᱰᱤ ᱛᱮ ᱦᱟᱹᱱᱠᱩ ᱨᱤᱯᱤᱨᱤᱯ, ᱦᱚ ᱨᱤᱯᱤᱨᱤᱯ᱾ ᱛᱟᱞᱟᱢᱟ ᱫᱚᱨᱭᱟ ᱨᱮᱠᱚ ᱥᱟᱸᱜᱷᱟᱨᱮᱫ ᱠᱟᱱ, ᱛᱟᱞᱟᱢᱟ ᱫᱚᱨᱭᱟ ᱨᱮᱠᱚ ᱥᱟᱸᱜᱷᱟᱨᱮᱫ ᱠᱟᱱ᱾ ᱧᱮᱞ ᱡᱚᱝ ᱯᱮ ᱫᱤᱥᱚᱢ ᱯᱟᱨᱜᱟᱱᱟ, ᱧᱮᱞ ᱡᱚᱝ ᱯᱮ ᱢᱟᱹᱡᱷᱤ᱾ ᱟᱜᱟᱢ ᱫᱟᱨᱟᱢ ᱜᱟᱬᱟ ᱞᱟᱹᱜᱤᱫ ᱪᱮᱫ ᱯᱮ ᱨᱤᱠᱟᱹᱭᱮᱫ ᱠᱟᱱ? ᱟᱜᱟᱢ ᱫᱟᱨᱟᱢ ᱜᱟᱬᱟ ᱞᱟᱹᱜᱤᱫ ᱪᱮᱫ ᱯᱮ ᱨᱤᱠᱟᱹᱭᱮᱫ ᱠᱟᱱ? ᱥᱤᱧ ᱧᱤᱫᱟᱹᱧ ᱵᱷᱟᱹᱵᱤ ᱛᱤᱧ ᱫᱚ, ᱥᱤᱧ ᱧᱤᱫᱟᱹᱧ ᱵᱷᱟᱹᱵᱤᱛ᱾ ᱞᱟᱦᱟᱨᱤᱱ ᱠᱚ ᱦᱚᱲ ᱜᱮ ᱟᱵᱚ, ᱪᱟ ᱟᱵᱚ ᱛᱟᱭᱚᱢ ᱟᱠᱟᱱ᱾ ᱡᱟᱦᱟᱡᱽ ᱪᱮᱛᱟᱱ ᱛᱮ ᱦᱟᱹᱱᱠᱩ ᱠᱷᱟᱫ ᱠᱷᱟᱫ, ᱦᱳ ᱠᱷᱟᱫ ᱠᱷᱟᱫ᱾ ᱰᱷᱚᱸᱜᱟ ᱪᱮᱛᱟᱱ ᱛᱮ ᱦᱟᱹᱱᱠᱩ ᱞᱤᱠ ᱞᱤᱠ, ᱦᱳ ᱞᱤᱠ ᱞᱤᱠ᱾ ᱫᱚᱨᱭᱟ ᱢᱟ ᱰᱷᱤᱯᱤ ᱨᱮᱠᱚ ᱫᱚᱨᱵᱟᱨᱮᱫ ᱠᱟᱱ, ᱫᱚᱨᱭᱟ ᱢᱟ ᱰᱷᱤᱯᱤ ᱨᱮᱠᱚ ᱫᱚᱨᱵᱟᱨᱮᱫ ᱠᱟᱱ᱾ ᱵᱟᱝ ᱫᱚ ᱡᱟᱹᱯᱤᱫ ᱠᱟᱛᱮ ᱟᱯᱮ ᱫᱚ, ᱵᱟᱝ ᱫᱚ ᱵᱮᱸᱜᱮᱫ ᱢᱮᱱᱟᱜ ᱯᱮ, ᱢᱮᱱᱟᱜ ᱵᱟᱝ ᱫᱚ ᱵᱮᱸᱜᱮᱫ ᱢᱮᱱᱟᱜ ᱯᱮ, ᱦᱚᱨᱚ ᱞᱮᱠᱟ ᱟᱦᱟᱨᱮ ᱯᱟᱨᱮ, ᱫᱮᱵᱚ ᱡᱟᱸᱜᱮ ᱫᱟᱨᱟᱢ, ᱦᱚᱨᱚ ᱞᱮᱠᱟ ᱟᱦᱟᱨᱮ ᱯᱟᱨᱮ᱾ ᱱᱤᱭᱟᱹ ᱥᱮᱨᱮᱧ, ᱱᱤᱭᱟᱹ ᱨᱟᱦᱟ ᱡᱟᱦᱟᱸ ᱯᱮ ᱟᱸᱡᱚᱢ ᱠᱮᱫ ᱫᱚ, ᱱᱤᱭᱟᱹ ᱥᱮᱨᱮᱧ ᱟᱨ ᱱᱤᱭᱟᱹ ᱟᱲᱟᱝ, ᱱᱤᱭᱟᱹ ᱟᱲᱟᱝ ᱫᱚ ᱟᱵᱚ ᱡᱟᱦᱟᱸᱭ ᱠᱚ ᱥᱟᱱᱛᱟᱲᱤ ᱥᱮᱨᱮᱧ ᱵᱚᱱ ᱠᱩᱥᱤᱭᱟᱜᱼᱟ, ᱩᱱᱠᱩ ᱴᱷᱮᱱ ᱫᱚ ᱢᱤᱫ ᱟᱹᱰᱤ ᱡᱳᱨ ᱵᱚᱱ ᱵᱟᱲᱟᱭ ᱟᱠᱟᱫᱮ, ᱟᱹᱰᱤ ᱵᱟᱹᱲᱛᱤ ᱵᱚᱱ ᱩᱨᱩᱢ ᱟᱠᱟᱫᱮ, ᱱᱚᱝᱠᱟᱱᱤᱡ ᱢᱤᱫ ᱥᱮᱨᱮᱧ ᱠᱟᱹᱨᱤᱜᱚᱞᱟᱜ ᱟᱲᱟᱝ ᱠᱟᱱᱟ᱾ ᱟᱭ ᱩᱢᱟᱹᱱ ᱠᱟᱛᱮ ᱡᱟᱹᱱᱤᱡ ᱯᱮ ᱵᱩᱡᱽ ᱜᱚᱫ ᱟᱠᱟᱫᱟ᱾ ᱦᱳᱭ, ᱱᱤᱭᱟᱹ ᱟᱲᱟᱝ ᱫᱚ ᱧᱩᱛᱩᱢᱟᱱ ᱥᱮᱨᱮᱧ ᱠᱟᱹᱨᱤᱜᱚᱞ, ᱥᱮᱨᱮᱧ ᱵᱟᱰᱚᱦᱤ, ᱜᱟᱭᱱᱟᱦᱟᱨ ᱢᱟᱱᱚᱛᱟᱱ ᱥᱤᱝᱨᱟᱹᱭ ᱥᱚᱨᱮᱱᱟᱜ᱾ ᱢᱟᱱᱚᱛᱟᱱ ᱥᱤᱝᱨᱟᱹᱭ ᱥᱚᱨᱮᱱ ᱛᱮᱦᱮᱧ ᱥᱟᱱᱛᱟᱲᱤ ᱟᱠᱷᱲᱟ ᱨᱮ ᱟᱯᱮ ᱠᱚ ᱛᱟᱞᱟᱨᱮ ᱱᱮᱣᱛᱟ ᱟᱠᱟᱫᱮᱭᱟ᱾ ᱩᱱᱤ ᱥᱟᱞᱟᱜ ᱜᱮ ᱠᱩᱯᱞᱤ ᱨᱚᱯᱚᱲ ᱛᱟᱞᱟᱛᱮ ᱟᱭᱟᱜ ᱡᱤᱭᱚᱱ ᱨᱮᱱᱟᱜ ᱠᱟᱛᱷᱟ, ᱟᱭᱟᱜ ᱠᱟᱹᱢᱤ ᱠᱚᱨᱮᱱᱟᱜ ᱠᱟᱛᱷᱟ, ᱟᱭᱟᱜ ᱟᱜᱟᱢ ᱠᱩᱠᱢᱩ ᱠᱚᱨᱮᱱᱟᱜ ᱠᱟᱛᱷᱟ ᱟᱨ ᱵᱤᱛᱟᱹᱣ ᱟᱠᱟᱱ ᱫᱤᱱ ᱠᱚᱨᱮᱱᱟᱜ ᱠᱟᱛᱷᱟ ᱠᱚᱵᱚᱱ ᱵᱟᱲᱟᱭ ᱡᱚᱝᱟ᱾ ᱢᱟ ᱢᱟᱱᱚᱛᱟᱱ ᱥᱤᱝᱨᱟᱹᱭ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱫᱟᱨᱟᱢ, ᱢᱟ ᱡᱚᱦᱟᱨ᱾ ᱡᱚᱦᱟᱨ ᱜᱮ᱾ ᱱᱩᱱᱟᱹᱜ ᱠᱷᱟᱨᱥᱟᱞᱟᱜ ᱥᱟᱺᱦᱤᱡ ᱮᱛᱚᱦᱚᱵ ᱨᱮᱜᱮ ᱟᱢᱟᱜ ᱥᱮᱨᱮᱧ ᱟᱸᱡᱚᱢᱮᱱᱟ, ᱟᱨ ᱠᱮᱥᱮᱴ ᱛᱟᱞᱟᱛᱮ, ᱥᱤᱰᱤ ᱫᱟᱨᱟᱭ ᱛᱮ, ᱥᱴᱮᱡ ᱯᱨᱳᱜᱨᱟᱢ ᱫᱟᱨᱟᱭ ᱛᱮ ᱫᱤᱥᱚᱢ ᱦᱚᱲ ᱱᱩᱱᱟᱹᱜ ᱵᱟᱹᱲᱛᱤ ᱠᱚ ᱩᱯᱨᱩᱢ ᱟᱠᱟᱫ ᱢᱮᱭᱟ᱾ ᱟᱫᱚ ᱡᱩᱫᱤ ᱯᱟᱹᱦᱤᱞ ᱥᱮᱱᱟᱜ ᱠᱟᱛᱷᱟ ᱞᱟᱝ ᱫᱤᱥᱟᱹᱭᱟ, ᱱᱤᱭᱟᱹ ᱥᱮᱨᱮᱧ ᱫᱩᱱᱤᱭᱟᱹ ᱨᱮ ᱛᱤᱱᱟᱹᱜ ᱫᱤᱱ, ᱛᱤᱱᱟᱹᱜ ᱥᱮᱨᱢᱟ ᱢᱮᱱᱟᱜ ᱟᱠᱟᱫ ᱢᱮᱭᱟ? ᱦᱮᱸ, ᱚᱱᱠᱟ ᱢᱟ ᱵᱟᱹᱧ ᱞᱮᱠᱷᱟ ᱟᱠᱟᱫ, ᱮᱱᱦᱚᱸ ᱢᱚᱴᱟᱢᱩᱴᱤ ᱥᱟᱵ ᱜᱟᱱᱚᱜᱼᱟ 96 ᱠᱚᱨᱮ ᱠᱷᱚᱱᱟᱜ ᱯᱷᱚᱨᱢ ᱨᱮᱫᱚ, ᱢᱟᱱᱮ ᱯᱷᱚᱨᱢ ᱢᱤᱱᱥ ᱫᱚ ᱩᱱ ᱠᱷᱚᱱᱟᱜ ᱦᱚᱲ ᱴᱷᱤᱠᱟᱹ ᱠᱚ ᱮᱦᱚᱵ ᱟᱠᱟᱫᱼᱟ, ᱡᱩᱫᱤᱧ ᱥᱟᱵᱟ, ᱟᱨ ᱵᱟᱝᱠᱷᱟᱱ ᱚᱱᱟ ᱢᱟᱲᱟᱝ ᱠᱷᱚᱱᱟᱜ ᱦᱚᱸ ᱢᱟᱱᱮ ᱮᱱᱮᱡ ᱥᱮᱨᱮᱧ ᱥᱟᱞᱟᱜ ᱫᱚ ᱡᱩᱲᱟᱹᱣ ᱫᱩᱧ ᱛᱟᱦᱮᱸ ᱠᱟᱱ ᱜᱮᱭᱟ᱾ ᱯᱟᱞᱮ ᱵᱚᱱ ᱵᱟᱲᱟᱭ ᱟᱠᱟᱫ ᱜᱮᱭᱟ, ᱤᱧ ᱜᱚᱜᱚ ᱥᱮ ᱟᱭᱳ, ᱡᱟᱦᱟᱸᱭ ᱫᱚ ᱥᱮᱨᱮᱧ ᱛᱟᱦᱮᱸᱫ ᱮ, ᱟᱫᱚ ᱤᱧ ᱦᱚᱸ ᱮᱠᱫᱚᱢ ᱜᱤᱫᱽᱨᱟᱹ ᱦᱚᱯᱚᱱ ᱵᱤᱫᱟᱹᱞ ᱠᱷᱚᱱᱟᱜ ᱜᱮ ᱟᱡ ᱥᱟᱶᱛᱮ ᱥᱴᱮᱡ ᱠᱚᱦᱚᱸᱧ ᱥᱮᱱ ᱟᱠᱟᱱ ᱜᱮᱭᱟ᱾ ᱟᱫᱚ ᱚᱱᱟ ᱫᱚ ᱟᱨᱦᱚᱸ ᱦᱟᱱᱛᱮ ᱢᱟᱨᱮ᱾ ᱟᱫᱚ ᱡᱚᱠᱷᱚᱱ ᱠᱟᱱᱟᱜ ᱧᱩᱛᱩᱢ ᱱᱟᱦᱟᱜ ᱦᱚᱲ ᱠᱚ ᱴᱷᱤᱠᱟᱹᱭᱮᱫᱼᱟ, ᱚᱱᱟ ᱫᱚ 96 ᱠᱚᱨᱮ ᱠᱷᱚᱱᱟᱜ ᱥᱟᱵ ᱜᱟᱱᱚᱜᱼᱟ᱾ ᱟᱪᱪᱷᱟ, ᱮᱱᱠᱷᱟᱱ ᱵᱟᱝ ᱵᱟᱝ ᱠᱟᱛᱮ ᱟᱹᱰᱤ ᱫᱤᱱ ᱜᱮ ᱦᱩᱭᱮᱱᱟ᱾ ᱱᱤᱭᱟᱹ ᱟᱵᱚᱣᱟᱜ ᱥᱮᱨᱮᱧ ᱡᱮᱜᱮᱛ ᱨᱮ ᱡᱟᱦᱟᱸ ᱠᱚ ᱠᱟᱹᱢᱤ ᱠᱚ ᱪᱟᱞᱟᱜ ᱠᱟᱱ, ᱤᱱᱟᱹ ᱠᱚᱨᱮᱱᱟᱜ ᱟᱹᱰᱤ ᱟᱭᱢᱟ ᱟᱬᱜᱚ ᱨᱟᱠᱟᱵ ᱠᱚᱢ ᱧᱮᱞ ᱠᱟᱣᱱᱟ᱾ ᱟᱭᱳᱣᱟᱜ ᱧᱩᱛᱩᱢ ᱛᱮᱦᱮᱧ ᱡᱩᱫᱤ ᱟᱸᱡᱚᱢᱤᱭᱟᱹ ᱠᱚ ᱞᱟᱹᱜᱤᱫ ᱮᱢ ᱞᱟᱹᱭ᱾ ᱦᱳᱭ, ᱟᱭᱳ ᱫᱚ ᱱᱟᱦᱟᱜ ᱰᱩᱢᱱᱤ ᱥᱚᱨᱮᱱ᱾ ᱟᱫᱚ ᱩᱱ ᱥᱚᱢᱚᱭ ᱫᱚ ᱱᱟᱦᱟᱜ, ᱤᱱᱟᱹ ᱥᱚᱢᱚᱭ ᱨᱮᱫᱚ ᱠᱩᱲᱤ ᱦᱚᱯᱚᱱ ᱚᱱᱟ ᱤᱱᱥᱴᱨᱩᱢᱮᱱᱴ ᱨᱩ ᱥᱮ ᱵᱮᱦᱞᱟ ᱠᱚ, ᱵᱟᱱᱟᱢ ᱠᱚ ᱨᱩ ᱠᱚᱫᱚ ᱵᱟᱠᱚ ᱧᱮᱞ ᱟᱸᱡᱚᱢ ᱟᱠᱟᱣᱱ ᱛᱟᱦᱮᱸᱫ᱾ ᱟᱫᱚ ᱤᱱᱟᱹ ᱚᱠᱛᱚ ᱨᱮ ᱡᱚᱠᱷᱚᱱ ᱚᱱᱟ ᱠᱚᱭ ᱪᱟᱨᱪᱟᱭᱮᱫ ᱛᱟᱦᱮᱸᱫ, ᱵᱷᱟᱹᱜᱤ ᱜᱮ ᱫᱤᱥᱚᱢ ᱦᱚᱲ ᱦᱚᱸᱠᱚ ᱦᱟᱦᱟᱲᱟᱜ ᱠᱟᱱ ᱛᱟᱦᱮᱸᱫ᱾ ᱟᱨ ᱟᱵᱚᱣᱟᱜ ᱥᱚᱢᱟᱡᱽ ᱨᱮᱢᱟ ᱵᱚᱱ ᱧᱮᱞ ᱟᱠᱟᱫ ᱜᱮᱭᱟ, ᱢᱤᱢᱤᱫᱴᱟᱝ ᱠᱨᱤᱭᱮᱴᱤᱵᱷ ᱛᱤᱱᱟᱹᱜ ᱦᱮᱡ ᱤᱫᱤ ᱠᱟᱱᱟ, ᱩᱱᱟᱹᱜ ᱟᱵᱚ ᱵᱚᱱ ᱮᱯᱨᱤᱥᱤᱭᱮᱴ ᱤᱫᱤ ᱟᱠᱟᱫ ᱠᱚᱣᱟ ᱥᱮᱵᱚᱱ ᱥᱟᱨᱦᱟᱣ ᱟᱠᱟᱫ ᱠᱚᱣᱟ, ᱟᱨ ᱨᱟᱹᱥᱠᱟᱹ ᱦᱚᱸᱵᱚᱱ ᱵᱩᱡᱷᱟᱹᱣ ᱟᱠᱟᱫ, ᱜᱚᱨᱚᱵᱽ ᱦᱚᱸᱵᱚᱱ ᱵᱩᱡᱷᱟᱹᱣ ᱟᱠᱟᱫ᱾ ᱛᱮᱦᱮᱧ ᱛᱮ ᱯᱟᱞᱮ 35-40 ᱵᱚᱪᱷᱚᱨ ᱦᱩᱭᱮᱱ ᱜᱮᱭᱟ, ᱟᱹᱰᱤ ᱜᱟᱱ ᱴᱮᱞᱮᱱᱴ ᱚᱱᱠᱟ ᱦᱮᱡ ᱤᱫᱤᱭᱮᱱᱟ᱾ ᱚᱱᱟ ᱵᱷᱤᱛᱤᱨ ᱨᱮ ᱢᱤᱫᱴᱟᱝ ᱛᱟᱦᱮᱸ ᱠᱟᱱᱟᱭ ᱟᱭᱳ, ᱩᱱ ᱥᱚᱢᱚᱭ ᱫᱚ ᱵᱮᱦᱞᱟᱭ ᱨᱩᱭᱮᱫ ᱛᱟᱦᱮᱸᱫ᱾ ᱟᱨ ᱩᱱᱤ ᱥᱟᱶ ᱛᱮᱜᱮ ᱯᱨᱳᱜᱨᱟᱢ ᱠᱚᱧ ᱥᱮᱱᱚᱜ ᱠᱟᱱ ᱛᱟᱦᱮᱸᱫ᱾ ᱟᱨ ᱵᱮᱦᱞᱟ ᱨᱩ ᱥᱟᱶᱛᱮ ᱥᱮᱨᱮᱧ ᱦᱚᱸ ᱥᱮᱨᱮᱧ᱾ ᱟᱨ ᱤᱱᱟᱹ ᱥᱚᱢᱚᱭ ᱨᱮ ᱡᱟᱦᱟᱸ ᱛᱤᱱᱟᱹᱜ ᱥᱳᱥᱟᱞ ᱯᱨᱳᱜᱨᱟᱢ ᱠᱚ ᱛᱟᱦᱮᱸ ᱠᱟᱱᱟ, ᱚᱱᱟ ᱠᱚᱨᱮ ᱫᱚ ᱟᱡ ᱫᱩ ᱫᱮᱞᱟᱭ ᱧᱟᱢ ᱟᱠᱟᱫ ᱜᱮᱭᱟ᱾ ᱟᱨ ᱚᱱᱟ ᱞᱮᱠᱟ ᱛᱮᱜᱮ ᱟᱡ ᱦᱚᱸᱭ ᱥᱮᱨᱮᱧ ᱞᱮᱠᱟᱛᱮ ᱩᱯᱨᱩᱢᱮ ᱵᱮᱱᱟᱣ ᱞᱮᱫᱼᱟ᱾ ᱟᱭᱳ ᱰᱩᱢᱱᱤ ᱥᱚᱨᱮᱱᱟᱜ ᱠᱩᱠᱞᱤ ᱨᱚᱯᱚᱲ ᱥᱟᱱᱛᱟᱲᱤ ᱟᱠᱷᱲᱟ ᱠᱷᱚᱱ ᱦᱚᱸ ᱩᱪᱷᱟᱹᱱ ᱟᱠᱟᱫᱼᱟ᱾ ᱱᱤᱭᱟᱹ ᱫᱚ ᱡᱟ ᱩᱰᱟᱹᱝ ᱤᱧ ᱫᱤᱥᱟᱹ ᱧᱟᱢᱮᱫᱼᱟ᱾ ᱮᱠᱫᱚᱢ, ᱮᱠᱫᱚᱢ᱾ ᱟᱫᱚ ᱱᱚᱜᱼᱚᱭ ᱡᱮ ᱟᱢ ᱟᱭᱳ ᱥᱟᱞᱟᱜ ᱮᱢ ᱪᱟᱞᱟᱜ ᱠᱟᱱ ᱛᱟᱦᱮᱱᱟ, ᱥᱮᱨᱮᱧ ᱠᱚᱢ ᱥᱮᱨᱮᱧᱮᱫ ᱛᱟᱦᱮᱱᱟ, ᱮᱛᱚᱦᱚᱵ ᱥᱮᱱ ᱫᱚ ᱟᱭᱳ ᱥᱟᱞᱟᱜ ᱪᱮᱫ ᱞᱮᱠᱟᱱᱟᱜ ᱥᱮᱨᱮᱧ ᱠᱚᱢ ᱥᱮᱨᱮᱧᱮᱫ ᱛᱟᱦᱮᱸᱫ? ᱚᱱᱠᱟ ᱫᱚ ᱩᱱ ᱥᱚᱢᱚᱭ ᱫᱚ ᱥᱮᱨᱮᱧ ᱪᱮᱛᱟᱱ ᱨᱮᱫᱚ ᱤᱧ ᱫᱚ ᱡᱳᱨ ᱫᱚ ᱵᱟᱹᱧ ᱮᱢᱮᱫ ᱛᱟᱦᱮᱸᱫ᱾ ᱤᱧᱟᱹᱜ ᱠᱩᱥᱤ ᱨᱟᱹᱥᱠᱟᱹ ᱫᱚ ᱨᱩ ᱪᱮᱛᱟᱱ ᱨᱮ ᱛᱟᱦᱮᱸ ᱠᱟᱱ ᱛᱟᱦᱮᱸᱫ ᱚᱱᱟ ᱥᱚᱢᱚᱭ ᱫᱚ᱾ ᱟᱨ ᱥᱮᱨᱮᱧ ᱪᱮᱛᱟᱱ ᱨᱮᱫᱚ ᱟᱹᱰᱤ ᱛᱟᱭᱚᱢ ᱛᱮ ᱢᱚᱱᱮ ᱠᱮᱜᱼᱟ᱾ ᱚᱱᱟ ᱥᱚᱢᱚᱭ ᱫᱚ ᱤᱧ ᱫᱚ ᱟᱭᱳᱭ ᱥᱮᱨᱮᱧ ᱛᱟᱦᱮᱸᱫ, ᱤᱧ ᱛᱟᱞᱟᱨᱮ ᱦᱟᱨᱢᱳᱱᱤᱭᱟᱢ ᱠᱚᱧ ᱨᱩ ᱜᱚᱲᱚᱣᱟᱭ ᱛᱟᱦᱮᱸᱫ᱾ ᱟᱪᱪᱷᱟ᱾ ᱦᱮᱸ᱾ ᱟᱨ ᱵᱟᱝᱠᱷᱟᱱ ᱩᱱ ᱥᱚᱢᱚᱭ ᱤᱞᱮᱠᱴᱨᱚᱱᱤᱠᱥ ᱱᱚᱣᱟ ᱠᱮᱥᱤᱭᱳ ᱠᱚ ᱩᱰᱩᱠ ᱞᱮᱱᱟ, ᱠᱟᱹᱴᱤᱡ ᱠᱟᱹᱴᱤᱡᱟᱜ᱾ ᱟᱫᱚ ᱚᱱᱟ ᱠᱚᱜᱮ ᱨᱩ ᱠᱟᱛᱮᱧ ᱥᱟᱯᱳᱨᱴᱟᱭ ᱠᱟᱱ ᱛᱟᱦᱮᱸᱫ, ᱵᱮᱦᱞᱟ ᱥᱟᱞᱟᱜ ᱛᱮ ᱥᱟᱶᱛᱮᱧ ᱨᱩᱣᱟᱹᱜ ᱠᱟᱱ ᱛᱟᱦᱮᱸᱫ᱾ ᱟᱫᱚ ᱚᱱᱟ ᱦᱚᱸ ᱤᱧᱟᱹᱜ ᱩᱯᱚᱞᱚᱵᱽᱫᱷᱤ ᱠᱟᱱᱟ ᱥᱮ ᱤᱧᱟᱹᱜ ᱟᱹᱭᱠᱟᱹᱣ ᱠᱟᱱᱟ ᱡᱮ ᱥᱴᱮᱡᱽ ᱪᱮᱛᱟᱱ ᱨᱮ ᱦᱚᱲ ᱛᱟᱞᱟᱨᱮ ᱮᱛᱚᱦᱚᱵ ᱫᱚ ᱮᱠᱫᱚᱢ ᱠᱚᱢ ᱩᱢᱮᱨ ᱠᱷᱚᱱᱟᱜ ᱜᱮ ᱟᱭᱳ ᱥᱟᱶᱛᱮ ᱚᱱᱟ ᱯᱷᱤᱞ ᱠᱚᱫᱚᱧ ᱵᱩᱡᱷᱟᱹᱣ᱾ ᱟᱪᱪᱷᱟ, ᱵᱟᱵᱟᱣᱟᱜ ᱮᱱᱮᱢ ᱪᱮᱫ ᱞᱮᱠᱟ ᱛᱟᱦᱮᱸ ᱠᱟᱱᱟ? ᱦᱮᱸ, ᱵᱟᱱᱟ ᱦᱚᱲᱟᱜ ᱜᱮ ᱱᱚᱰᱮ ᱡᱮᱦᱮᱛᱩ ᱱᱤᱛᱚᱜ ᱟᱭᱳᱣᱟᱜ ᱠᱟᱛᱷᱟ ᱞᱟᱝ ᱨᱚᱯᱚᱲ ᱠᱟᱱᱛᱮ ᱟᱭᱳᱣᱟᱜ ᱞᱟᱹᱭᱩᱜ ᱠᱟᱱᱟ, ᱵᱟᱵᱟᱣᱟᱜ ᱫᱚ ᱵᱟᱝ ᱞᱟᱹᱭ ᱠᱟᱱᱟ᱾ ᱮᱠᱪᱩᱭᱮᱞᱤ ᱱᱚᱣᱟ ᱨᱮᱫᱚ ᱵᱟᱱᱟ ᱦᱚᱲᱟᱜ ᱜᱮ ᱠᱚᱱᱴᱨᱤᱵᱤᱭᱩᱥᱚᱱ ᱠᱟᱱᱟ ᱟᱨᱠᱤ᱾ ᱟᱪᱪᱷᱟ᱾ ᱵᱟᱱᱟ ᱦᱚᱲᱟᱜ ᱜᱮ ᱥᱚᱢᱟᱱ ᱛᱮ, ᱢᱟᱱᱮ ᱟᱨᱴᱤᱥᱴ ᱥᱮᱱᱛᱮ ᱥᱮ ᱱᱚᱣᱟ ᱚᱠᱟ, ᱢᱟᱱᱮ ᱪᱮᱫ ᱠᱚ ᱢᱮᱛᱟᱜᱼᱟ, ᱨᱩᱥᱤᱠᱟ ᱜᱩᱱ ᱚᱠᱟ, ᱚᱱᱟ ᱫᱚ ᱵᱟᱱᱟ ᱦᱚᱲᱟᱜ ᱜᱮ ᱮᱱᱮᱢ ᱠᱟᱱᱟ᱾ ᱟᱡ ᱡᱟᱦᱟᱸ ᱛᱤᱱᱟᱹᱜ ᱜᱮ ᱱᱟᱦᱟᱜ ᱟᱭᱳᱭ ᱠᱟᱹᱴᱤᱡ ᱤᱧ ᱞᱟᱹᱭ ᱠᱟᱜᱼᱟ ᱟᱵᱚᱨᱮᱱ ᱟᱸᱡᱚᱢᱤᱭᱟᱹ ᱠᱚ ᱴᱷᱮᱱ, ᱡᱟᱦᱟᱸ ᱫᱚ ᱦᱩᱭᱩᱜ ᱠᱟᱱᱟ ᱱᱚᱣᱟ ᱪᱤᱨᱜᱟᱹᱞ ᱪᱤᱨᱜᱟᱹᱞ ᱡᱟᱦᱟᱸ ᱥᱮᱨᱮᱧ ᱯᱟᱞᱮ ᱟᱭᱢᱟ ᱦᱚᱲ ᱜᱮᱵᱚᱱ ᱟᱸᱡᱚᱢ ᱟᱠᱟᱜᱼᱟ᱾ ᱦᱳᱭ, ᱦᱳᱭ, ᱦᱳᱭ᱾ ᱚᱱᱟ ᱫᱚ ᱱᱟᱜ ᱯᱩᱭᱞᱩ ᱫᱚ ᱱᱟᱜ ᱟᱭᱳ ᱜᱮ ᱥᱮᱨᱮᱧᱮᱫ ᱛᱟᱦᱮᱸᱫ ᱮ᱾ ᱟᱪᱪᱷᱟ᱾ ᱟᱫᱚ ᱚᱱᱟ ᱫᱚ ᱱᱟᱜ ᱵᱟᱵᱟ ᱜᱮ ᱚᱞ ᱟᱠᱟᱫᱼᱟᱭ᱾ ᱟᱪᱪᱷᱟ, ᱢᱟᱱᱮ ᱟᱪᱪᱷᱟ᱾ ᱢᱤᱫ ᱠᱟᱛᱷᱟ ᱨᱮ ᱞᱟᱹᱭᱟᱜ ᱛᱮᱫᱚ ᱵᱟᱵᱟ ᱫᱚ ᱞᱤᱨᱤᱠᱥ ᱦᱚᱸᱭ ᱚᱞ ᱟᱠᱟᱫ ᱜᱮᱭᱟ, ᱛᱩᱢᱫᱟᱜ ᱨᱩ ᱦᱚᱸ ᱟᱭᱢᱟᱭ ᱵᱟᱲᱟᱭ ᱜᱮ ᱛᱟᱦᱮᱸᱫ᱾ ᱢᱟᱱᱮ ᱵᱟᱱᱟ ᱦᱚᱲ ᱜᱮ ᱠᱤᱱ, ᱢᱟᱱᱮ ᱚᱲᱟᱜ ᱨᱮᱠᱤᱱ ᱨᱤᱦᱟᱨᱥᱟᱞ ᱫᱚ, ᱟᱭᱳ ᱡᱩᱫᱤ ᱵᱟᱱᱟᱢᱮ ᱨᱩᱭᱮᱫᱼᱟ, ᱵᱟᱵᱟ ᱛᱤᱨᱭᱳ ᱚᱨᱚᱝᱮᱜᱼᱟ, ᱱᱚᱝᱠᱟ ᱠᱟᱛᱮ ᱠᱤᱱ ᱚᱲᱟᱜ ᱠᱤᱱ ᱟᱸᱫᱳᱲ ᱠᱟᱜᱼᱟ, ᱱᱚᱝᱠᱟ ᱢᱤᱫᱴᱟᱝ ᱢᱚᱦᱚᱞ ᱛᱟᱦᱮᱸ ᱠᱟᱱ ᱜᱮᱭᱟ᱾ ᱵᱟᱝᱠᱷᱟᱱ ᱵᱟᱵᱟ ᱛᱩᱢᱫᱟᱜ ᱮ ᱨᱩᱭᱮᱫ ᱠᱷᱟᱱ ᱟᱭᱳ ᱛᱤᱨᱭᱳ ᱚᱨᱚᱝᱮᱜᱼᱟ᱾ ᱟᱭᱳ ᱦᱚᱸ ᱚᱱᱠᱟ ᱜᱮ ᱤᱱᱥᱴᱨᱩᱢᱮᱱᱴ ᱫᱚ ᱡᱷᱚᱛᱚ ᱞᱮᱠᱟᱱᱟᱜ ᱜᱮ ᱨᱩᱭᱮᱫ ᱛᱟᱦᱮᱸ ᱠᱟᱱᱟᱭ ᱟᱨᱠᱤ᱾ ᱱᱮᱛᱟᱨ ᱦᱚᱸᱭ ᱨᱩᱭᱮᱫ ᱜᱮᱭᱟ, ᱨᱩ ᱫᱟᱲᱮᱭᱟᱜ ᱜᱮᱭᱟ᱾ ᱟᱫᱚ ᱚᱱᱮ ᱚᱱᱠᱟ ᱵᱟᱱᱟ ᱦᱚᱲᱟᱜ ᱜᱮ ᱜᱩᱱ ᱠᱟᱱᱟ ᱮᱱᱮᱢ ᱨᱮ ᱱᱚᱣᱟ ᱫᱚ᱾ ᱟᱪᱪᱷᱟ, ᱤᱱᱟᱹ ᱜᱩᱱ ᱜᱮ ᱟᱢ ᱫᱚ, ᱢᱟᱱᱚᱛᱟᱱ ᱥᱤᱝᱨᱟᱹᱭ ᱥᱚᱨᱮᱱ, ᱟᱢ ᱦᱚᱸᱢ ᱧᱟᱢ ᱠᱟᱣᱱᱟ᱾ ᱵᱟᱵᱟᱣᱟᱜ ᱧᱩᱛᱩᱢ? ᱵᱟᱵᱟ ᱫᱚ ᱪᱚᱱᱫᱨᱚ ᱢᱳᱦᱚᱱ ᱥᱚᱨᱮᱱ᱾ ᱵᱟᱵᱟ ᱛᱮᱦᱮᱧ ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱟᱠᱟᱫ ᱜᱮᱭᱟ᱾ ᱵᱟᱹᱱᱩᱜ ᱟᱠᱟᱫ ᱠᱤᱱᱟ, ᱦᱮᱸ᱾ ᱢᱮᱱᱠᱷᱟᱱ ᱟᱢ ᱡᱟᱦᱟᱸ ᱛᱤᱱᱟᱹᱜ ᱮᱢ ᱠᱟᱹᱢᱤ ᱠᱟᱱ ᱫᱚ, ᱤᱱᱟᱹ ᱫᱚ ᱪᱚᱴ ᱥᱮᱨᱢᱟ ᱠᱷᱚᱱ ᱫᱚ ᱯᱟᱞᱮᱱ ᱧᱮᱧᱮᱞ ᱠᱟᱱ ᱜᱮᱭᱟ᱾ ᱱᱚᱜᱼᱚᱭ ᱡᱮ ᱟᱢ ᱥᱮᱨᱮᱧ ᱫᱩᱱᱤᱭᱟᱹ ᱨᱮᱢ ᱦᱮᱡ ᱮᱱᱟ, ᱨᱩ ᱠᱚ ᱟᱛᱮ, ᱱᱟᱣᱟ ᱱᱟᱣᱟ ᱥᱟᱯᱟᱵ ᱠᱚ ᱟᱛᱮ, ᱜᱟᱭᱟᱱ ᱨᱮᱦᱚᱸᱢ ᱥᱮᱞᱮᱫ ᱮᱱᱟ, ᱟᱢᱟᱜ ᱫᱤᱥᱟᱹ ᱢᱮᱱᱟᱜ ᱛᱟᱢᱟ ᱡᱮ ᱟᱢᱟᱜ ᱯᱟᱹᱦᱤᱞ ᱩᱛᱟᱹᱨ ᱥᱴᱮᱡᱽ ᱯᱨᱳᱜᱨᱟᱢ ᱚᱠᱟᱨᱮ ᱛᱟᱦᱮᱸ ᱠᱟᱱᱟ? ᱮᱠᱪᱩᱭᱮᱞᱤ, ᱯᱷᱟᱥᱴ ᱥᱴᱮᱡᱽ ᱨᱮ ᱯᱟᱨᱯᱷᱚᱨᱢᱮᱱᱥ ᱞᱮᱠᱟᱛᱮ ᱠᱷᱟᱱ ᱫᱚ ᱤᱧᱟᱹᱜ ᱩᱭᱦᱟᱹᱨ ᱢᱮᱱᱟᱜᱼᱟ, ᱚᱱᱟ ᱫᱚ ᱩᱢᱮᱨ, ᱥᱟᱞ ᱫᱚ ᱵᱟᱹᱧ ᱴᱷᱤᱠᱟᱹᱭᱮᱫᱼᱟ, ᱮᱱᱦᱚᱸ ᱯᱟᱞᱮᱱ ᱤᱱᱠᱟᱹ 6-7 ᱠᱚ ᱥᱮᱱ ᱤᱧ ᱚᱞᱚᱜ ᱠᱟᱱ ᱛᱟᱦᱮᱸᱫ᱾ ᱟᱪᱪᱷᱟ᱾ ᱚᱱᱟ ᱫᱚ ᱛᱟᱦᱮᱸᱭᱮᱱᱟ ᱥᱟᱸᱛᱨᱟᱜᱟᱹᱪᱷᱤ ᱨᱮ᱾ ᱦᱮᱸ, ᱥᱟᱸᱛᱨᱟᱜᱟᱹᱪᱷᱤ ᱨᱮ ᱚᱱᱠᱟᱱ ᱩᱱ ᱥᱚᱢᱚᱭ ᱫᱚ ᱟᱵᱚ ᱨᱮᱰᱤᱭᱳ ᱟᱨᱴᱤᱥᱴ ᱩᱱ ᱥᱚᱢᱚᱭ ᱫᱚ ᱨᱟᱢ ᱠᱤᱥᱠᱩ ᱜᱚᱢᱠᱮ ᱛᱤᱠᱤᱱ ᱦᱚᱸᱠᱤᱱ ᱛᱟᱦᱮᱸ ᱠᱟᱱᱟ, ᱩᱱᱠᱤᱱ ᱦᱚᱸ ᱚᱱᱟ ᱥᱴᱮᱡᱽ ᱨᱮ ᱯᱟᱨᱯᱷᱚᱨᱢ ᱦᱚᱸ ᱛᱟᱦᱮᱸ ᱠᱟᱱ ᱛᱟᱹᱠᱤᱱᱟ᱾ ᱟᱨ ᱟᱭᱳ ᱦᱚᱸᱠᱚ ᱤᱱᱵᱷᱟᱭᱤᱴ ᱞᱮᱫᱟ ᱵᱷᱟᱭᱳᱞᱤᱱ ᱨᱩ ᱥᱟᱶᱛᱮ᱾ ᱩᱱ ᱥᱚᱢᱚᱭ ᱫᱚ ᱠᱩᱢᱟᱹᱝ ᱢᱮᱞᱳᱰᱤ ᱜᱨᱩᱯ ᱨᱮᱱ ᱨᱩᱥᱤᱠᱟ ᱠᱚᱦᱚᱸ ᱥᱟᱸᱛᱨᱟᱜᱟᱹᱪᱷᱤ ᱨᱮᱱ, ᱩᱱᱠᱩ ᱦᱚᱸ ᱚᱸᱰᱮ ᱠᱚ ᱯᱟᱨᱯᱷᱚᱨᱢ ᱮᱫ ᱛᱟᱦᱮᱸᱫ᱾ ᱟᱪᱪᱷᱟ᱾ ᱛᱚ ᱩᱱ ᱥᱚᱢᱚᱭ ᱫᱚ ᱴᱤᱠᱤᱴ ᱥᱮᱞ ᱠᱚ ᱦᱩᱭᱩᱜ ᱛᱟᱦᱮᱸᱫ᱾ ᱟᱫᱚ ᱜᱷᱚᱴᱚᱱᱟ ᱱᱚᱝᱠᱟ ᱛᱟᱦᱮᱸ ᱠᱟᱱᱟ, ᱚᱸᱰᱮ ᱚᱰᱤᱭᱮᱱᱥ ᱪᱮᱫ ᱪᱚ ᱢᱤᱫᱴᱟᱝ ᱯᱨᱚᱵᱞᱮᱢ ᱠᱷᱟᱹᱛᱤᱨ ᱠᱷᱩᱵ ᱥᱩᱜᱩᱲ ᱵᱟᱠᱚ ᱵᱩᱡᱷᱟᱹᱣᱮᱫ ᱛᱟᱦᱮᱸᱫ᱾ ᱡᱷᱚᱛᱚ ᱚᱠᱚᱭ ᱠᱚᱪᱚ ᱢᱤᱫ ᱵᱟᱨᱭᱟ ᱮᱴᱟᱜ ᱥᱤᱝᱜᱟᱨ ᱠᱚᱦᱚᱸ ᱠᱚ ᱥᱮᱨᱮᱧᱮᱫᱼᱟ, ᱵᱟᱠᱚ ᱟᱬᱜᱚ ᱠᱚ ᱢᱮᱛᱟ ᱠᱚ ᱠᱟᱱᱟ, ᱱᱚᱝᱠᱟᱱ ᱥᱤᱪᱩᱭᱮᱥᱚᱱ᱾ ᱟᱞᱮ ᱡᱚᱠᱷᱚᱱ ᱠᱚ ᱫᱮᱡ ᱠᱮᱫ ᱞᱮᱭᱟ ᱚᱱᱠᱟᱱ ᱯᱚᱨᱤᱵᱮᱥ ᱨᱮ, ᱟᱫᱚ ᱟᱭᱳ ᱛᱤᱠᱤᱱ ᱠᱤᱱ ᱢᱮᱱᱮᱫᱼᱟ ᱡᱮ, "ᱵᱟᱝ, ᱟᱢ ᱢᱤᱫ ᱫᱷᱟᱣ ᱥᱮᱨᱮᱧ ᱢᱮ, ᱢᱤᱫ ᱫᱷᱟᱣ᱾ ᱟᱪᱪᱷᱟ᱾ ᱱᱤᱛᱚᱜ ᱫᱚ ᱟᱢ ᱢᱤᱫᱴᱟᱝ ᱜᱟᱱ ᱥᱮᱨᱮᱧ ᱜᱮ ᱞᱟᱜ ᱢᱮ᱾" ᱚᱱᱠᱟᱱ ᱠᱚᱴᱷᱤᱱ ᱯᱚᱨᱤᱥᱛᱷᱤᱛᱤ ᱨᱮ᱾ ᱟᱫᱚ ᱚᱸᱰᱮ ᱯᱩᱭᱞᱩ ᱚᱱᱟ ᱞᱚᱫᱢᱟ ᱵᱩᱨᱩ ᱥᱚᱸᱜᱷᱟᱨᱮ ᱢᱮᱱᱛᱮ ᱢᱤᱫᱴᱟᱝ ᱥᱮᱨᱮᱧ ᱱᱟᱦᱟᱜ ᱢᱮᱱᱟᱜᱼᱟ᱾ ᱚᱱᱟ ᱯᱷᱟᱥᱴ ᱴᱟᱭᱤᱢ ᱤᱧ ᱥᱮᱨᱮᱧ ᱞᱮᱫᱼᱟ ᱚᱸᱰᱮ᱾ ᱟᱨ ᱚᱱᱟ ᱥᱮᱨᱮᱧ ᱠᱟᱛᱮ ᱱᱩᱱᱟᱹᱜ ᱮᱯᱨᱤᱥᱤᱭᱮᱴ ᱯᱟᱵᱽᱞᱤᱠ ᱟᱜ ᱤᱧ ᱧᱟᱢ ᱞᱮᱫᱼᱟ, ᱢᱟᱱᱮ ᱨᱟᱹᱥᱠᱟᱹ ᱠᱚ ᱯᱷᱟᱥᱴ ᱴᱟᱭᱤᱢ ᱚᱠᱟ ᱯᱷᱤᱞᱤᱝᱥ ᱫᱚ ᱚᱸᱰᱮᱧ ᱵᱩᱡᱷᱟᱹᱣ ᱞᱮᱜᱼᱟ᱾ ᱚᱰᱤᱭᱮᱱᱥ ᱡᱚᱠᱷᱚᱱ ᱩᱱᱟᱹᱜ ᱥᱟᱢᱟᱝ ᱨᱮ ᱫᱩᱲᱩᱵ ᱠᱟᱛᱮ ᱩᱱᱟᱹᱜ ᱦᱟᱡᱟᱨ ᱦᱚᱲ ᱠᱚ ᱛᱷᱟᱭᱚᱭᱟ ᱥᱮ ᱩᱱᱟᱹᱜ ᱦᱟᱡᱟᱨ ᱦᱚᱲ ᱠᱚ ᱠᱩᱥᱤᱜᱼᱟ, ᱟᱨ ᱤᱱᱟᱹ ᱯᱚᱨᱮ ᱨᱮᱱᱟᱜ ᱡᱟᱦᱟᱸ ᱯᱷᱤᱞᱤᱝᱥ, ᱚᱱᱟ ᱦᱚᱸ 7-8 ᱩᱢᱮᱨ ᱨᱮ, ᱱᱚᱜᱼᱚ ᱱᱟ ᱢᱤᱫᱴᱟᱝ ᱤᱧ ᱴᱷᱮᱱ ᱭᱟᱫᱜᱟᱨ, ᱢᱟᱱᱮ ᱦᱨᱤᱫᱚᱭ ᱨᱮ ᱮᱠᱫᱚᱢ ᱠᱷᱚᱫᱟ ᱩᱛᱟᱹᱨ ᱟᱠᱟᱱᱟ ᱟᱨᱠᱤ᱾ ᱚᱱᱟᱜᱮ ᱞᱟᱹᱭ ᱜᱟᱱᱚᱜ ᱤᱧᱟᱹᱜ ᱚᱠᱟ ᱟᱢᱟᱜ ᱠᱩᱠᱞᱤ ᱚᱱᱩᱥᱟᱨ, ᱯᱩᱭᱞᱩ ᱥᱴᱮᱡᱽ ᱫᱚ ᱱᱚᱣᱟ ᱜᱤᱧ ᱥᱟᱵᱟ᱾ ᱩᱱᱫᱚ ᱟᱢᱟᱜ ᱩᱢᱮᱨ ᱛᱤᱱᱟᱹᱜ? ᱩᱢᱮᱨ ᱚᱱᱮ ᱡᱩᱫᱤ 7-8 ᱠᱷᱟᱱ ᱫᱚ ᱛᱤᱱᱟᱹᱜ ᱜᱟᱱ ᱦᱩᱭᱩᱜᱼᱟ? ᱤᱱᱠᱟᱹ, ᱦᱮᱸ? ᱪᱮᱫ ᱤᱧ ᱞᱟᱹᱭᱟ, 14-15, ᱤᱱᱠᱟᱹ 13-14 ᱤᱱᱠᱟᱹ ᱦᱩᱭᱩᱜᱼᱟ ᱛᱚ, ᱤᱱᱟᱹ ᱵᱷᱤᱛᱨᱤ ᱩᱢᱮᱨ ᱦᱩᱭᱩᱜᱼᱟ᱾ ᱟᱪᱪᱷᱟ, ᱚᱱᱟᱴᱟᱜ ᱥᱮᱨᱮᱧ ᱛᱤᱦᱤᱧ ᱱᱟᱥᱮᱱᱟᱜ ᱢᱤᱫ ᱠᱷᱚᱫ᱾ ᱮᱠᱪᱩᱭᱮᱞᱤ ᱱᱚᱣᱟ ᱥᱮᱨᱮᱧ ᱫᱚ ᱱᱤᱛᱚᱜ ᱛᱟᱭᱚᱢ ᱛᱮ ᱵᱤᱴᱤ ᱰᱤᱜᱤᱨ ᱥᱚᱨᱮᱱ ᱤᱧ ᱥᱮᱨᱮᱧ ᱦᱚᱪᱚ ᱠᱟᱫᱮ ᱜᱮᱭᱟ, ᱟᱨ ᱨᱤᱥᱮᱱᱴ ᱦᱩᱭᱮᱱ ᱜᱮᱭᱟ 2 ᱵᱚᱪᱷᱚᱨ ᱜᱟᱱ᱾ ᱚᱱᱟ ᱥᱮᱨᱮᱧᱴᱟᱜ ᱵᱟᱝ, ᱚᱱᱟ ᱥᱮᱨᱮᱧᱴᱟᱜ ᱫᱚ᱾ ᱞᱚᱫᱢᱟ ᱵᱩᱨᱩ ᱥᱚᱸᱜᱷᱟᱨᱮ ᱦᱤᱸᱥᱤᱫ ᱦᱚᱭᱛᱮ ᱫᱟᱜ ᱫᱚᱭ ᱛᱚᱨᱚᱲᱟ᱾ ᱞᱚᱫᱢᱟ ᱵᱩᱨᱩ ᱥᱚᱸᱜᱷᱟᱨᱮ ᱦᱤᱸᱥᱤᱫ ᱦᱚᱭᱛᱮ ᱫᱟᱜ ᱫᱚᱭ ᱛᱚᱨᱚᱲᱟ᱾ ᱱᱟᱞᱟ ᱱᱟᱞᱟ ᱛᱮ ᱫᱟᱜ ᱫᱚ ᱞᱤᱸᱜᱤᱱ ᱟᱬᱜᱚᱱ᱾ ᱱᱟᱞᱟ ᱱᱟᱞᱟ ᱛᱮ ᱫᱟᱜ ᱫᱚ ᱞᱤᱸᱜᱤᱱ ᱟᱬᱜᱚᱱ᱾ ᱵᱩᱨᱩ ᱪᱮᱛᱟᱱ ᱠᱚᱭᱮᱞ ᱪᱮᱬᱮ ᱨᱟᱜᱟᱭ ᱠᱩᱦᱩ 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 ᱟᱛᱮ᱾ ᱵᱟᱝ ᱫᱚ ᱨᱮᱸᱜᱮᱡ ᱡᱟᱞᱟ, ᱵᱟᱝ ᱫᱚ ᱛᱮᱛᱟᱝ ᱡᱟᱞᱟ, ᱵᱟᱝ ᱫᱚ ᱨᱮᱸᱜᱮᱡ ᱡᱟᱞᱟ, ᱵᱟᱝ ᱫᱚ ᱛᱮᱛᱟᱝ ᱡᱟᱞᱟ, ᱚᱦᱟᱭᱱᱟ ᱠᱩᱭᱞᱤ ᱜᱟᱛᱮ ᱡᱟᱞᱟ ᱛᱮ ᱨᱟᱜᱟᱭ ᱦᱟᱞᱟᱝ ᱦᱚᱢᱚᱨ᱾ ᱜᱟᱛᱮ ᱡᱟᱞᱟ ᱛᱮ ᱨᱟᱜᱟᱭ ᱦᱟᱞᱟᱝ ᱦᱚᱢᱚᱨ᱾ ᱟᱹᱰᱤ ᱵᱮᱥ᱾ ᱟᱢ ᱛᱚ ᱱᱮᱛᱟᱨ ᱢᱟ ᱠᱚᱞᱭᱟᱱᱤ ᱨᱮᱢ ᱛᱟᱦᱮᱱ ᱠᱟᱱᱟ, ᱱᱚᱫᱤᱭᱟ ᱡᱮᱞᱟ ᱨᱮᱱᱟᱜ᱾ ᱦᱳᱭ, ᱦᱳᱭ, ᱦᱳᱭ᱾ ᱟᱫᱚ ᱟᱢᱟᱜ ᱜᱤᱫᱟᱹᱨ ᱯᱤᱫᱟᱹᱨ ᱫᱚ ᱚᱠᱟᱨᱮ ᱵᱤᱛᱟᱹᱣ ᱠᱟᱱᱟ? ᱤᱧᱟᱹᱜ ᱫᱚ ᱠᱟᱹᱴᱤᱡ ᱢᱤᱠᱥ, ᱢᱮᱥᱟᱢᱤᱥᱤ ᱧᱚᱜ ᱟᱠᱟᱱᱟ᱾ ᱦᱮᱸ, ᱚᱱᱠᱟ ᱫᱚ ᱱᱚᱣᱟ ᱢᱤᱫᱴᱟᱝ ᱟᱹᱰᱤ ᱵᱷᱟᱹᱜᱤ ᱠᱚᱥᱪᱮᱱ ᱤᱧ ᱞᱟᱹᱜᱤᱫ ᱛᱮ᱾ ᱟᱪᱪᱷᱟ᱾ ᱠᱟᱨᱚᱱ ᱱᱚᱣᱟ ᱪᱮᱛᱟᱱ ᱛᱮᱜᱮ ᱡᱤᱵᱚᱱ ᱨᱮᱱᱟᱜ ᱟᱹᱰᱤ ᱠᱤᱪᱷᱩ ᱰᱟᱦᱟᱨ ᱨᱮ, ᱢᱟᱱᱮ ᱦᱚᱨ ᱰᱟᱦᱟᱨᱮ ᱩᱫᱩᱜᱟ᱾ ᱤᱧᱟᱹᱜ ᱠᱚᱭᱮᱠ ᱵᱚᱪᱷᱚᱨ ᱮᱠᱫᱚᱢ ᱦᱩᱰᱤᱧ ᱵᱤᱫᱟᱹᱞ ᱨᱮ, ᱢᱟᱱᱮ 1, 2 ᱠᱤ ᱵᱟᱝᱠᱷᱟᱱ 1 ᱠᱷᱚᱱᱟᱜ ᱞᱟᱛᱟᱨ ᱫᱚ ᱤᱧᱟᱹᱜ ᱫᱚ ᱮᱠᱫᱚᱢ ᱚᱱᱟ ᱱᱚᱭᱟᱜᱨᱟᱢ ᱛᱷᱟᱱᱟ ᱨᱮᱱᱟᱜ ᱱᱚᱣᱟ ᱡᱟᱦᱟᱸ ᱠᱚ ᱢᱮᱛᱟᱜ ᱠᱟᱱᱟ ᱯᱟᱹᱭᱠᱟᱹ, ᱱᱚᱣᱟ ᱥᱟᱞᱵᱚᱱᱤ, ᱱᱚᱣᱟ ᱮᱨᱤᱭᱟᱴᱟ ᱯᱟᱨᱚᱢ ᱠᱟᱛᱮ ᱠᱷᱟᱱ ᱜᱮ ᱵᱚᱰᱟᱨ ᱯᱟᱲᱟᱜ ᱠᱟᱱᱟ ᱩᱲᱤᱥᱥᱟ᱾ ᱯᱷᱟᱥᱴ ᱟᱹᱛᱩ ᱯᱟᱲᱟᱜ ᱠᱟᱱᱟ ᱚᱱᱛᱮ ᱜᱚᱱᱫᱚᱥᱟᱹᱭ ᱠᱚ, ᱛᱟᱨᱯᱚᱨᱮ ᱟᱞᱮ ᱟᱹᱛᱩ ᱨᱚᱦᱚᱲ ᱜᱟᱰᱟ, ᱩᱲᱤᱥᱥᱟ ᱨᱮ ᱤᱧᱟᱹᱜ ᱫᱚ ᱚᱲᱟᱜ᱾ ᱟᱪᱪᱷᱟ᱾ ᱢᱟᱢᱚ ᱚᱲᱟᱜ ᱛᱤᱧ ᱫᱚ ᱱᱟᱜ ᱳᱭᱮᱥᱴ ᱵᱮᱝᱜᱚᱞ ᱨᱮ, ᱯᱟᱹᱭᱠᱟᱹ ᱨᱮ᱾ ᱛᱟᱦᱚᱞᱮ ᱠᱷᱟᱱ ᱚᱸᱰᱮ ᱫᱚ ᱮᱠᱫᱚᱢ ᱵᱤᱨ ᱡᱟᱯᱟᱜ ᱟᱹᱛᱩ ᱛᱟᱞᱮ᱾ ᱮᱠᱫᱚᱢ ᱵᱤᱨ ᱡᱟᱯᱟᱜ ᱨᱮ, ᱮᱠᱫᱚᱢ ᱱᱤᱦᱟᱹᱛᱤ ᱜᱮ ᱮᱠᱫᱚᱢ ᱢᱚᱯᱥᱚᱞ ᱡᱟᱭᱜᱟ᱾ ᱮᱠᱫᱚᱢ ᱜᱤᱫᱽᱨᱟᱹ ᱵᱤᱫᱟᱹᱞ ᱫᱚ ᱚᱸᱰᱮ ᱤᱧᱟᱹᱜ ᱠᱷᱟᱸᱰᱟᱣ᱾ 1 ᱵᱚᱪᱷᱚᱨ ᱜᱟᱱ ᱤᱧ ᱚᱸᱰᱮ ᱩᱰᱤᱭᱟ ᱥᱠᱩᱞ ᱨᱤᱧ ᱪᱟᱞᱟᱣ ᱞᱮᱱᱟ᱾ ᱡᱟᱦᱟᱱᱟᱜ ᱜᱮ ᱠᱟᱨᱚᱱ ᱛᱮ ᱩᱱ ᱥᱚᱢᱚᱭ ᱚᱸᱰᱮ ᱵᱟᱵᱟ ᱢᱟ ᱠᱳᱞᱠᱟᱛᱟ ᱨᱮ ᱡᱚᱵ ᱛᱟᱦᱮᱸᱫ᱾ ᱚᱸᱰᱮ ᱠᱷᱚᱱᱟᱜ ᱟᱹᱜᱩ ᱠᱟᱛᱮ ᱟᱨᱦᱚᱸ ᱚᱸᱰᱮ ᱜᱤᱫᱽᱨᱟᱹ ᱵᱤᱫᱟᱹᱞ ᱠᱷᱟᱸᱰᱟᱣ ᱟᱠᱟᱱ ᱛᱤᱧᱟᱹ, ᱚᱱᱟ ᱢᱤᱫᱴᱟᱝ ᱤᱧᱟᱹᱜ ᱩᱯᱚᱞᱚᱵᱽᱫᱷᱤ ᱠᱟᱱᱟ, ᱡᱟᱦᱟᱸ ᱫᱚ ᱩᱱᱟᱹ ᱥᱚᱢᱚᱭ ᱨᱮᱱᱟᱜ ᱠᱟᱞᱪᱟᱨ ᱚᱱᱟ ᱥᱚᱢᱚᱭ ᱨᱮ᱾ ᱛᱟᱨᱯᱚᱨᱮ ᱦᱮᱡ ᱮᱱᱟᱹᱧ ᱠᱳᱞᱠᱟᱛᱟ ᱵᱟᱵᱟ ᱴᱷᱮᱱ, ᱱᱚᱰᱮ ᱠᱳᱞᱠᱟᱛᱟ ᱢᱟᱱᱮ ᱫᱚ ᱱᱚᱰᱮ ᱤᱭᱟᱹᱨᱮ, ᱱᱚᱣᱟ ᱪᱮᱫ ᱠᱚ ᱢᱮᱛᱟᱜᱼᱟ, ᱟᱠᱲᱟ ᱨᱮ, ᱟᱠᱲᱟ ᱫᱚᱠᱚ ᱢᱮᱛᱟᱜ ᱠᱟᱱᱟ ᱱᱩᱝᱜᱤ ᱯᱟᱦᱴᱟ ᱡᱟᱦᱟᱸ᱾ ᱟᱪᱪᱷᱟ᱾ ᱚᱸᱰᱮ ᱛᱟᱦᱮᱸᱭᱮᱱᱟ ᱢᱤᱫ ᱠᱤᱪᱷᱩ ᱫᱤᱱ, ᱤᱱᱟᱹ ᱯᱚᱨᱮ ᱠᱚᱞᱞᱟᱱᱤ᱾ ᱟᱪᱪᱷᱟ᱾ ᱛᱟᱦᱞᱮ ᱱᱚᱜᱼᱚᱭ ᱡᱮ ᱯᱮᱭᱟ ᱚᱠᱟ ᱮᱠᱥᱯᱤᱨᱤᱭᱮᱱᱥ, ᱠᱳᱞᱠᱟᱛᱟ ᱨᱮ ᱛᱟᱦᱮᱸ ᱠᱟᱛᱮ ᱜᱤᱫᱽᱨᱟᱹ ᱥᱚᱢᱚᱭ ᱫᱤᱠᱩ ᱜᱤᱫᱽᱨᱟᱹ ᱠᱚ ᱥᱟᱞᱟᱜ, ᱤᱧ ᱡᱚᱠᱷᱚᱱ ᱚᱸᱰᱮ ᱞᱮ ᱛᱟᱦᱮᱱ ᱛᱟᱦᱮᱸᱫ ᱵᱷᱟᱲᱟ ᱚᱲᱟᱜ ᱨᱮᱜᱮ, ᱟᱫᱚ ᱫᱤᱠᱩ ᱜᱤᱫᱽᱨᱟᱹ ᱥᱟᱞᱟᱜ ᱢᱮᱥᱟ, ᱚᱸᱰᱮ ᱚᱠᱟ ᱞᱮᱠᱟᱱᱟᱜ ᱯᱷᱤᱞᱤᱝᱥ ᱛᱮᱭᱟᱨᱚᱜ, ᱟᱯᱱᱟᱨ ᱫᱚ ᱨᱚᱝ ᱛᱮᱦᱚᱸ ᱧᱮᱞ ᱛᱮᱦᱚᱸ ᱟᱹᱰᱤ ᱠᱤᱪᱷᱩ ᱵᱚᱱ ᱪᱮᱧᱡᱽ ᱜᱮᱭᱟ, ᱚᱸᱰᱮ ᱫᱚ ᱡᱚᱛᱚ ᱮᱥᱮᱞ ᱜᱤᱫᱽᱨᱟᱹ᱾ ᱚᱛᱷᱚᱪᱚ ᱚᱸᱰᱮ ᱪᱮᱫ ᱞᱮᱠᱟ ᱪᱮᱫ ᱠᱚ ᱩᱯᱚᱞᱚᱵᱽᱫᱷᱤ, ᱚᱱᱟ ᱠᱚᱢᱟ ᱟᱹᱰᱤ ᱜᱟᱱ ᱮᱠᱥᱯᱤᱨᱤᱭᱮᱱᱥ ᱠᱟᱱ ᱜᱮᱭᱟ᱾ ᱟᱵᱚ ᱫᱚ ᱪᱮᱫᱟᱜ ᱱᱚᱝᱠᱟ, ᱚᱱᱮ ᱢᱚᱱᱮᱨᱮ ᱚᱠᱟ ᱠᱩᱠᱞᱤ ᱛᱮᱭᱟᱨ ᱟᱠᱟᱱ ᱫᱚ, ᱟᱨ ᱚᱱᱟ ᱨᱮᱱᱟᱜ ᱮᱱᱥᱟᱨ ᱚᱠᱟ ᱥᱮᱬᱟ ᱠᱟᱛᱮ ᱮᱢ ᱨᱮᱱᱟᱜ ᱪᱮᱥᱴᱟ ᱦᱩᱭ ᱟᱠᱟᱱ ᱫᱚ, ᱚᱱᱟ ᱦᱚᱸ ᱢᱤᱫᱴᱟᱝ ᱟᱹᱰᱤ ᱢᱟᱨᱟᱝ ᱯᱚᱡᱤᱴᱤᱵᱷ ᱥᱮᱱ ᱟᱹᱜᱩ ᱟᱠᱟᱫᱼᱟ᱾ ᱟᱪᱪᱷᱟ, ᱟᱪᱪᱷᱟ᱾ ᱟᱨ ᱚᱱᱟ ᱦᱚᱸ, ᱟᱨ ᱫᱤᱥᱚᱢ ᱨᱮ ᱛᱟᱦᱮᱸ ᱠᱟᱛᱮ ᱡᱟᱦᱟᱸ ᱡᱟᱦᱟᱸ ᱡᱤᱱᱤᱥ ᱠᱚ ᱧᱮᱞ ᱪᱮᱫ ᱦᱩᱭ ᱠᱟᱱᱟ, ᱚᱱᱟ ᱚᱸᱰᱮᱱᱟᱜ ᱵᱤᱨ, ᱪᱮᱫ ᱠᱚ ᱢᱮᱛᱟᱜᱼᱟ, ᱠᱩᱲᱤᱫ ᱨᱟᱢᱟ, ᱤᱭᱟᱹ, ᱚᱸᱰᱮᱱᱟᱜ ᱯᱚᱨᱤᱵᱮᱥ, ᱥᱠᱩᱞ ᱪᱟᱞᱟᱜ ᱛᱩᱞᱩᱡ ᱛᱮ ᱪᱮᱫ ᱪᱮᱫ ᱞᱮ ᱧᱟᱢᱟ, ᱚᱱᱟ ᱢᱤᱫᱴᱟᱝ ᱩᱯᱚᱞᱚᱵᱽᱫᱷᱤ᱾ ᱤᱱᱟᱹ ᱛᱟᱭᱚᱢ ᱡᱚᱠᱷᱚᱱ ᱠᱚᱞᱞᱟᱱᱤ ᱨᱮ ᱦᱮᱡ ᱠᱟᱛᱮ ᱮᱰᱩᱠᱮᱥᱚᱱ ᱮᱦᱚᱵ ᱮᱱᱟ, ᱚᱸᱰᱮ ᱠᱷᱚᱱᱟᱜ ᱫᱚ ᱢᱤᱫᱴᱟᱝ ᱴᱳᱴᱟᱞᱤ ᱜᱮ ᱱᱚᱜᱼᱚᱭ ᱱᱤᱛ ᱫᱷᱟᱹᱵᱤᱡ ᱫᱚ ᱠᱚᱞᱞᱟᱱᱤ ᱠᱷᱚᱱᱟᱜ ᱵᱟᱹᱠᱤ᱾ ᱮᱱᱠᱷᱟᱱ ᱫᱤᱥᱟᱹ ᱨᱩᱣᱟᱹᱲ ᱞᱮᱠᱷᱟᱱ ᱧᱮᱞ ᱧᱟᱢᱚᱜᱚᱜᱼᱟ ᱡᱮ ᱟᱢ ᱫᱚᱢ ᱞᱟᱹᱭᱮᱫᱼᱟ ᱡᱮ ᱟᱢᱟᱜ ᱡᱤᱭᱚᱱ ᱨᱮᱫᱚ ᱟᱹᱰᱤ ᱟᱭᱢᱟ ᱠᱷᱮᱯ ᱢᱮᱱᱟᱜ ᱟᱠᱟᱫᱼᱟ᱾ ᱟᱨ ᱱᱚᱜᱼᱚᱭ ᱡᱮ ᱟᱹᱰᱤ ᱟᱭᱢᱟ ᱡᱟᱦᱟᱸ ᱦᱤᱸᱥ ᱠᱚ, ᱤᱱᱟᱹ ᱨᱮᱫᱚ ᱟᱛᱳ ᱚᱲᱟᱜ ᱨᱮᱱᱟᱜ ᱦᱚᱭ ᱦᱤᱸᱥᱤᱫ ᱥᱟᱶ ᱥᱟᱶᱛᱮ ᱵᱟᱡᱟᱨ ᱨᱮᱱᱟᱜ ᱡᱟᱦᱟᱸ, ᱟᱨ ᱱᱚᱸᱰᱮᱱᱟᱜ ᱡᱟᱦᱟᱸ ᱵᱷᱮᱭᱟᱱ, ᱤᱱᱟᱹ ᱠᱚ ᱢᱤᱫ ᱥᱟᱶᱛᱮ ᱟᱢ ᱱᱚᱣᱟ ᱠᱚᱢ ᱧᱟᱢ ᱠᱟᱣᱱᱟ᱾ ᱟᱨ ᱤᱱᱟᱹ ᱠᱚᱜᱮ ᱡᱟᱹᱱᱤᱡ ᱛᱟᱭᱚᱢ ᱫᱟᱨᱟᱢ ᱟᱢᱟᱜ ᱥᱮᱨᱮᱧ ᱨᱟᱦᱟ ᱨᱮ ᱨᱤᱯᱷᱞᱮᱠᱴᱚᱜ ᱜᱮᱭᱟ᱾ ᱦᱳᱭ, ᱟᱢᱟᱜ ᱠᱟᱹᱢᱤ ᱨᱮ ᱱᱚᱣᱟ ᱠᱚ ᱧᱮᱞ ᱧᱟᱢᱚᱜ ᱠᱟᱱᱟ᱾ ᱟᱹᱰᱤ ᱱᱟᱯᱟᱭ ᱠᱟᱛᱷᱟ᱾ ᱟᱪᱪᱷᱟ, ᱟᱢ ᱛᱚ ᱜᱟᱭᱟᱱ, ᱟᱹᱰᱤ ᱫᱤᱱ ᱜᱟᱭᱟᱱᱮᱢ ᱠᱚᱨᱟᱣ ᱟᱠᱟᱫᱼᱟ, ᱜᱟᱭᱟᱱ ᱨᱮ ᱥᱮᱨᱮᱧᱮᱢ ᱛᱚᱞ ᱟᱠᱟᱫᱼᱟ, ᱮᱱᱮᱡ ᱥᱮᱨᱮᱧ ᱠᱚᱢ ᱥᱟᱯᱲᱟᱣ ᱟᱠᱟᱫᱼᱟ᱾ ᱜᱟᱭᱟᱱ ᱫᱩᱱᱤᱭᱟᱹ ᱨᱮ ᱯᱟᱹᱣᱲᱤ ᱫᱚ ᱛᱤᱥ ᱠᱚᱛᱮᱢ ᱞᱟᱦᱟ ᱞᱮᱫᱼᱟ? ᱱᱚᱣᱟ ᱢᱤᱫᱴᱟᱝ ᱟᱹᱰᱤ, ᱢᱤᱫᱴᱟᱝ ᱤᱧᱟᱹᱜ, ᱢᱟᱱᱮ, ᱱᱚᱣᱟ ᱥᱚᱯᱷᱚᱨ ᱨᱮ, ᱥᱚᱝᱜᱤᱛ ᱥᱚᱯᱷᱚᱨ ᱨᱮᱱᱟᱜ ᱟᱹᱰᱤ ᱢᱟᱨᱟᱝ ᱵᱷᱟᱭᱴᱟᱞ ᱤᱭᱟᱹ ᱠᱟᱱᱟ, ᱥᱟᱛᱟᱢ ᱠᱟᱱᱟ ᱟᱨ ᱪᱮᱫ᱾ ᱚᱱᱠᱟ ᱫᱚ 96 ᱠᱷᱚᱱᱟᱜ ᱮᱛᱚᱦᱚᱵ ᱫᱚ᱾ ᱟᱪᱪᱷᱟ᱾ 96 ᱠᱷᱚᱱᱟᱜ ᱮᱛᱚᱦᱚᱵ ᱮᱱᱟ᱾ ᱟᱨ ᱱᱚᱣᱟ ᱮᱛᱚᱦᱚᱵ ᱡᱮ ᱱᱩᱱᱟᱹᱜ ᱢᱟᱨᱟᱝ ᱛᱮ ᱟᱣᱩᱴᱯᱩᱴ ᱦᱩᱭᱩᱜᱼᱟ ᱥᱮ ᱱᱩᱱᱟᱹᱜ ᱢᱟᱨᱟᱝ ᱛᱮ ᱱᱚᱝᱠᱟ ᱦᱩᱭᱩᱜᱼᱟ, ᱚᱱᱟ ᱫᱚ ᱩᱭᱦᱟᱹᱨ ᱦᱚᱸ ᱵᱟᱝ ᱛᱟᱦᱮᱸ ᱠᱟᱱᱟ᱾ ᱟᱨ ᱚᱱᱟ ᱫᱚ ᱯᱞᱟᱱ ᱵᱟᱨᱦᱮ ᱨᱮᱱᱟᱜ ᱜᱮ ᱛᱟᱦᱮᱸ ᱠᱟᱱᱟ᱾ ᱢᱮᱱᱠᱷᱟᱱ ᱱᱤᱥᱟᱹ ᱛᱟᱦᱮᱸ ᱠᱟᱱᱟ᱾ ᱱᱤᱥᱟᱹ ᱫᱚ ᱪᱮᱫ ᱛᱟᱦᱮᱸ ᱠᱟᱱᱟ? ᱨᱩ ᱨᱮᱱᱟᱜ ᱱᱤᱥᱟᱹ ᱛᱟᱦᱮᱸ ᱠᱟᱱᱟ, ᱠᱤᱪᱷᱩ ᱠᱚᱨᱟᱣ ᱨᱮᱱᱟᱜ ᱱᱤᱥᱟᱹ ᱛᱟᱦᱮᱸ ᱠᱟᱱᱟ᱾ ᱟᱨ ᱤᱱᱟᱹ ᱥᱚᱢᱚᱭ ᱫᱚ ᱚᱠᱚᱭ ᱪᱮᱫ ᱠᱚ ᱧᱩᱛᱩᱢᱮᱜᱼᱟ, ᱛᱤᱱᱟᱹᱜ ᱤᱧᱟᱹᱜ ᱧᱩᱛᱩᱢ ᱯᱟᱥᱱᱟᱜ ᱠᱟᱱᱟ ᱥᱮ ᱦᱚᱲ ᱵᱷᱟᱹᱜᱤ ᱠᱚ ᱨᱚᱲᱮᱫᱼᱟ ᱥᱮ ᱵᱟᱹᱲᱤᱡ ᱠᱚ ᱨᱚᱲᱮᱫᱼᱟ, ᱚᱱᱛᱮ ᱫᱚ ᱫᱷᱮᱭᱟᱱ ᱜᱮ ᱵᱟᱹᱪᱩᱜᱼᱟ᱾ ᱢᱤᱫᱴᱟᱝ ᱜᱮ ᱫᱷᱮᱭᱟᱱ ᱢᱮᱱᱟᱜᱼᱟ ᱪᱮᱫ, ᱠᱟᱨᱚᱱ ᱩᱱ ᱥᱚᱢᱚᱭ ᱱᱚᱣᱟ ᱤᱱᱟᱹ ᱡᱟᱦᱟᱸ ᱡᱟᱢᱟᱱᱟ ᱛᱟᱦᱮᱸ ᱠᱟᱱᱟ, ᱚᱱᱟ ᱥᱚᱢᱚᱭ ᱡᱟᱦᱟᱸ ᱡᱩᱜᱽ ᱛᱟᱦᱮᱸ ᱠᱟᱱᱟ, ᱧᱮᱞ ᱟᱠᱟᱫ ᱵᱚᱱ ᱫᱤᱠᱩ ᱠᱚᱫᱚ ᱱᱚᱝᱠᱟ ᱠᱚ ᱫᱟᱲᱮᱭᱟᱜ ᱠᱟᱱᱟ, ᱦᱟᱱᱠᱟ ᱠᱚ ᱫᱟᱲᱮᱭᱟᱜ ᱠᱟᱱᱟ, ᱛᱟᱦᱚᱞᱮ ᱠᱷᱟᱱ ᱟᱵᱚ ᱫᱚ ᱵᱟᱵᱚᱱ ᱫᱟᱲᱮᱭᱟᱜ ᱠᱷᱟᱹᱛᱤᱨ ᱵᱟᱵᱚᱱ ᱠᱚᱨᱟᱣᱮᱫᱼᱟ ᱥᱮ ᱚᱱᱟ ᱫᱚ ᱪᱮᱫᱟᱜ ᱵᱟᱝ ᱤᱭᱟᱹᱜ ᱠᱟᱱᱟ? ᱚᱱᱟ ᱢᱤᱫᱴᱟᱝ ᱩᱱ ᱥᱚᱢᱚᱭ ᱫᱚ ᱢᱚᱱᱮᱨᱮ ᱠᱩᱠᱞᱤ ᱛᱟᱦᱮᱸ ᱠᱟᱱᱟ᱾ ᱟᱨ ᱚᱱᱟᱜᱮ, ᱚᱱᱟ ᱡᱤᱱᱤᱥ ᱜᱮ ᱡᱚᱠᱷᱚᱱ ᱪᱮᱞᱮᱧᱡᱽ ᱞᱮᱠᱟᱛᱮ ᱦᱟᱛᱟᱣ ᱠᱟᱛᱮ ᱧᱮᱞᱮᱱᱟ, ᱵᱟᱝᱟ, ᱟᱵᱚ ᱦᱚᱸ, ᱢᱟᱱᱮ, ᱩᱱᱠᱩ ᱡᱟᱦᱟᱸ ᱡᱟᱦᱟᱸ ᱤᱱᱥᱴᱨᱩᱢᱮᱱᱴ, ᱡᱟᱦᱟᱸ ᱡᱟᱦᱟᱸ ᱴᱮᱠᱱᱤᱠ ᱛᱮᱠᱚ ᱤᱭᱩᱡᱽ ᱮᱫᱼᱟ, ᱪᱮᱫ ᱪᱮᱫ ᱠᱚ ᱯᱷᱚᱨᱢᱩᱞᱟ ᱛᱮᱠᱚ ᱨᱩᱭᱮᱫᱼᱟ, ᱚᱱᱟ ᱨᱮᱭᱟᱜ ᱡᱟᱦᱟᱸ ᱵᱮᱠᱚᱨᱚᱱ ᱢᱮᱱᱟᱜᱼᱟ ᱢᱤᱭᱩᱡᱤᱠ ᱨᱮᱱᱟᱜ, ᱪᱚᱞᱚ ᱚᱱᱟ ᱠᱚ ᱢᱤᱫ ᱫᱷᱟᱣ ᱵᱚᱱ ᱴᱨᱟᱭ ᱠᱟᱜ ᱜᱮ ᱡᱤᱵᱚᱱ ᱨᱮ ᱪᱮᱫ ᱠᱟᱱᱟ᱾ ᱟᱪᱪᱷᱟ᱾ ᱟᱨ ᱚᱱᱟ ᱡᱤᱱᱤᱥ ᱜᱮ ᱱᱟᱴᱚᱠ ᱨᱮ ᱪᱟᱞᱟᱣ ᱠᱟᱛᱮ ᱡᱚᱠᱷᱚᱱ ᱥᱤᱱ ᱥᱟᱞᱟᱜ ᱨᱩᱜ ᱠᱟᱱᱟ, ᱰᱨᱟᱢᱟ ᱨᱮᱱᱟᱜ ᱥᱮᱨᱮᱧ ᱵᱮᱱᱟᱜ ᱠᱟᱱᱟ, ᱚᱱᱟ ᱨᱮᱜᱮ ᱵᱩᱞ ᱨᱮ ᱛᱟᱦᱮᱸ ᱦᱩᱭᱱᱟ ᱨᱮ᱾ ᱟᱪᱪᱷᱟ᱾ ᱟᱨ ᱚᱱᱟ ᱥᱟᱶᱛᱮ ᱡᱟᱦᱟᱸ ᱵᱷᱟᱜᱽᱜᱚ ᱥᱟᱛ ᱮ ᱮᱢ ᱟᱠᱟᱫᱼᱟ, ᱵᱟᱝ ᱫᱚ ᱵᱟᱠᱚ ᱞᱟᱹᱭᱟᱠᱚ ᱡᱮ, ᱢᱟᱱᱮ, ᱡᱷᱚᱛᱚ ᱢᱤᱫ ᱥᱟᱶᱛᱮ ᱩᱱᱟᱹᱜ ᱦᱚᱲᱟᱜ ᱠᱚᱱᱴᱨᱤᱵᱤᱭᱩᱥᱚᱱ, ᱱᱚᱣᱟ ᱟᱹᱰᱤ ᱦᱟᱦᱟᱲᱟ ᱡᱤᱱᱤᱥ᱾ ᱡᱮᱞᱮᱠᱟ ᱤᱧ ᱪᱮᱫ ᱞᱮᱠᱟ ᱱᱤᱥᱟᱹᱧ ᱛᱟᱦᱮᱸ ᱠᱟᱱᱟ, ᱚᱱᱠᱟ ᱜᱮ ᱦᱟᱱᱛᱮ ᱞᱚᱠᱠᱷᱚᱱ ᱢᱩᱨᱢᱩ ᱫᱟᱫᱟ ᱦᱚᱸ, ᱩᱱᱤ ᱚᱱᱟ ᱚᱞ ᱥᱮᱱᱛᱮ, ᱰᱟᱭᱞᱚᱜ ᱥᱟᱡᱟᱣ ᱥᱮᱱᱛᱮ ᱱᱤᱥᱟᱹᱭ ᱛᱟᱦᱮᱸ ᱠᱟᱱᱟ᱾ ᱟᱨ ᱴᱷᱤᱠ ᱤᱱᱟᱹ ᱥᱚᱢᱚᱭ ᱜᱮ ᱱᱟᱛᱮ ᱥᱟᱣᱱᱟ ᱦᱟᱸᱥᱫᱟ, ᱢᱟᱱᱮ, ᱩᱱᱤ ᱦᱚᱸ ᱟᱨᱴᱤᱥᱴ ᱚᱱᱛᱮ ᱠᱚ ᱨᱟᱠᱟᱵ ᱮᱱᱟ, ᱱᱟᱛᱮ ᱠᱟᱹᱱᱩ ᱢᱩᱨᱢᱩ ᱠᱚ ᱟᱨᱴᱤᱥᱴ ᱠᱚ ᱦᱮᱡ ᱮᱱᱟ ᱠᱚ, ᱟᱭᱢᱟ ᱚᱱᱠᱟᱱ ᱠᱚ ᱡᱟᱣᱨᱟᱭᱮᱱᱟ, ᱦᱚᱨᱤᱢᱳᱦᱚᱱ ᱦᱮᱢᱵᱨᱚᱢ ᱠᱚᱠᱚ ᱦᱮᱡ ᱮᱱᱟ, ᱢᱟᱱᱮ, ᱡᱷᱚᱛᱚ ᱢᱤᱫ ᱥᱟᱶ ᱛᱮᱜᱮᱞᱮ ᱮᱦᱚᱵ ᱠᱮᱜᱼᱟ᱾ ᱟᱪᱪᱷᱟ᱾ ᱚᱱᱮ ᱚᱱᱟ ᱢᱤᱫᱴᱟᱝ ᱟᱹᱰᱤ ᱦᱟᱦᱟᱲᱟ ᱡᱤᱱᱤᱥ᱾ ᱮᱱᱠᱷᱟᱱ ᱡᱚᱛᱚ ᱠᱚ ᱡᱩᱜᱩᱫ ᱠᱟᱛᱮ ᱡᱟᱦᱟᱸ ᱢᱤᱫᱴᱮᱱ ᱚᱸᱰᱮ ᱯᱚᱨᱤᱵᱮᱥ ᱛᱮᱭᱟᱨᱮᱱ ᱫᱚ, ᱤᱱᱟᱹ ᱟᱢ ᱞᱟᱹᱜᱤᱫ ᱛᱮᱫᱚ ᱟᱹᱰᱤ ᱢᱤᱫᱴᱮᱱ ᱥᱩᱵᱤᱥᱛᱟ ᱨᱮᱱᱟᱜ ᱢᱤᱫᱴᱮᱱ ᱡᱟᱭᱜᱟ ᱵᱮᱱᱟᱣ ᱠᱮᱫᱟ᱾ ᱦᱮᱸ, ᱢᱟᱱᱮ ᱤᱧ ᱥᱩᱢᱩᱝ ᱫᱚ ᱵᱟᱝ, ᱡᱚᱛᱚ ᱦᱚᱲ ᱜᱮᱞᱮ ᱡᱮ ᱡᱟᱨᱟᱜ ᱠᱟᱹᱢᱤ ᱨᱮ ᱡᱮ ᱡᱟᱨ ᱵᱩᱞ ᱞᱮ ᱛᱟᱦᱮᱱᱟ᱾ ᱚᱱᱟ ᱥᱚᱢᱚᱭ ᱟᱹᱰᱤ ᱦᱟᱦᱟᱲᱟ ᱡᱤᱱᱤᱥ ᱚᱱᱟ ᱫᱚ᱾ ᱩᱱᱤ ᱟᱡ ᱟᱡᱟᱜ ᱚᱠᱟ ᱠᱚᱱᱴᱨᱤᱵᱤᱭᱩᱥᱚᱱ ᱚᱱᱟ ᱨᱮ ᱵᱷᱤᱲ ᱮᱱᱟᱭ, ᱞᱚᱠᱠᱷᱚᱱ ᱫᱟ ᱚᱱᱟ ᱨᱮ ᱠᱚᱱᱴᱨᱤᱵᱤᱭᱩᱥᱚᱱ, ᱟᱨ ᱟᱞᱮᱭᱟᱜ ᱵᱚᱱᱰᱤᱝ ᱴᱟᱜ, ᱪᱚᱞᱚ ᱱᱚᱝᱠᱟᱭᱟᱵᱚᱱ, ᱦᱟᱝᱠᱟᱭᱟᱵᱚᱱ᱾ ᱩᱱ ᱥᱚᱢᱚᱭ ᱫᱚ ᱦᱚᱲ ᱪᱮᱫ ᱠᱚ ᱧᱩᱛᱩᱢᱟ, ᱚᱠᱟ ᱥᱮᱱ ᱛᱤᱱᱟᱹᱜ ᱰᱷᱮᱨ ᱵᱚᱱ ᱧᱟᱢᱮᱜᱼᱟ, ᱯᱩᱭᱥᱟᱹᱧ ᱠᱟᱢᱟᱣᱟ ᱥᱮ ᱵᱟᱝ, ᱚᱱᱟ ᱥᱮᱱ ᱠᱚᱭᱚᱜ ᱜᱮ ᱵᱟᱝ ᱛᱟᱦᱮᱸ ᱠᱟᱱᱟ᱾ ᱟᱞᱴᱤᱢᱮᱴᱞᱤ ᱚᱱᱟ ᱡᱚᱠᱷᱚᱱ ᱯᱟᱨᱚᱢ ᱪᱟᱵᱟᱭᱮᱱᱟ, ᱛᱟᱭᱚᱢ ᱛᱮ ᱧᱮᱞ, ᱳᱦᱳ, ᱱᱚᱣᱟ ᱫᱚ ᱱᱚᱜᱼᱚ ᱱᱚᱣᱟ ᱠᱟᱱᱟ ᱟᱣᱩᱴᱯᱩᱴ, ᱚᱱᱟ ᱫᱚ ᱟᱹᱰᱤ ᱛᱟᱭᱚᱢ ᱞᱮ ᱵᱩᱡᱷᱟᱹᱣ ᱠᱟᱜᱼᱟ᱾ ᱤᱧ ᱫᱚ ᱚᱱᱟ ᱥᱯᱮᱥᱟᱞᱤ ᱚᱱᱟᱧ ᱯᱷᱤᱞ ᱟᱠᱟᱫᱼᱟ᱾ ᱟᱪᱪᱷᱟ, ᱟᱯᱮᱭᱟᱜ ᱮᱛᱚᱦᱚᱵ ᱡᱟᱦᱟᱸ ᱜᱟᱭᱟᱱ ᱫᱚᱞ, ᱚᱱᱟ ᱫᱚ ᱚᱠᱟᱴᱟᱜ ᱨᱮᱢ ᱛᱟᱦᱮᱸ ᱠᱟᱱᱟ? ᱦᱮᱸ, ᱚᱱᱟ ᱫᱚ ᱛᱟᱦᱮᱸ ᱠᱟᱱᱟ ᱥᱴᱟᱨᱴᱤᱝ ᱫᱚ ᱥᱤᱫᱩ ᱠᱟᱹᱱᱩ ᱚᱯᱮᱨᱟ, ᱠᱚᱞᱞᱟᱱᱤ ᱨᱮᱜᱮ᱾ ᱦᱮᱸ, ᱥᱤᱫᱩ ᱠᱟᱹᱱᱦᱩ ᱚᱯᱮᱨᱟ᱾ ᱚᱱᱟ ᱨᱮᱱᱟᱜ ᱯᱚᱛᱚᱵ ᱦᱚᱸᱧ ᱞᱟᱹᱭ ᱠᱟᱜᱼᱟ᱾ ᱯᱷᱟᱥᱴ ᱢᱟᱞᱮ ᱵᱮᱱᱟᱣ ᱞᱮᱜᱼᱟ ᱥᱟᱶᱛᱟ ᱥᱚᱝᱜᱷᱟᱨ ᱨᱮ ᱦᱮᱸᱫᱮ ᱠᱩᱞ᱾ ᱟᱪᱪᱷᱟ᱾ ᱱᱚᱣᱟ ᱯᱷᱟᱥᱴ ᱠᱟᱱᱟ᱾ ᱥᱮᱠᱮᱱᱰ ᱦᱩᱭᱱᱟ ᱥᱟᱹᱜᱩᱱ ᱠᱩᱱᱟᱹᱢᱤ᱾ ᱟᱨ ᱤᱱᱟᱹ ᱯᱚᱨᱮ ᱛᱮᱥᱟᱨ ᱦᱩᱭᱱᱟ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱱᱚᱣᱟ ᱡᱟᱦᱟᱸ ᱜᱟᱭᱟᱱ ᱠᱚᱢ ᱞᱟᱹᱭ ᱠᱮᱫ, ᱱᱤᱭᱟᱹ ᱫᱚ ᱦᱚᱲ ᱢᱚᱦᱚᱞ ᱨᱮ ᱥᱟᱹᱨᱤᱜᱮ ᱢᱤᱫ ᱚᱠᱛᱚ ᱫᱚ ᱦᱩᱞᱟᱹ ᱪᱚᱢᱠᱟᱣ ᱞᱮᱠᱟᱱᱟᱜ ᱜᱟᱭᱟᱱ ᱠᱚ ᱛᱟᱦᱮᱸ ᱠᱟᱱᱟ᱾ ᱱᱚᱣᱟ ᱠᱚ ᱛᱤᱱᱨᱮ ᱟᱛᱳ ᱚᱲᱟᱜ ᱠᱚᱨᱮ ᱩᱫᱩᱜᱚᱜ ᱠᱟᱱ ᱛᱟᱦᱮᱸᱫ, ᱩᱫᱮᱞᱚᱜ ᱠᱟᱱ ᱛᱟᱦᱮᱸᱫ, ᱟᱹᱰᱤ ᱡᱟᱹᱥᱛᱤ ᱦᱚᱲ ᱠᱚ ᱵᱷᱤᱲᱮᱫ ᱛᱟᱦᱮᱱᱟ᱾ ᱚᱱᱮ ᱩᱱ ᱚᱠᱛᱚ ᱪᱮᱫ ᱞᱮᱠᱟ ᱯᱮ ᱟᱴᱠᱟᱨᱮᱫ ᱛᱟᱦᱮᱸᱫ? ᱚᱱᱟ ᱨᱮ ᱢᱤᱫ ᱠᱟᱛᱷᱟ ᱨᱮ ᱮᱱᱥᱟᱨ ᱢᱟ ᱟᱹᱰᱤ ᱜᱮ ᱠᱩᱥᱤ ᱨᱮᱱᱟᱜ ᱜᱮ ᱠᱟᱛᱷᱟ ᱠᱟᱱᱟ᱾ ᱚᱱᱟ ᱥᱚᱢᱚᱭᱟᱜ ᱡᱟᱦᱟᱸ ᱞᱟᱲᱟᱣᱱᱟ, ᱡᱟᱦᱟᱸ ᱩᱱ ᱥᱚᱢᱚᱭᱟᱜ ᱪᱮᱫ ᱠᱚ ᱢᱮᱛᱟᱜᱼᱟ, ᱢᱟᱱᱮ ᱤᱭᱟᱹ ᱡᱤᱱᱤᱥ ᱫᱚ ᱦᱩᱭᱱᱟ, ᱚᱱᱟ ᱞᱟᱦᱟ ᱨᱮᱫᱚ ᱱᱟᱦᱟᱜ ᱢᱟᱱᱮ ᱱᱚᱣᱟ ᱚᱰᱤᱭᱳ ᱠᱮᱥᱮᱴ ᱨᱮ ᱟᱵᱚ ᱦᱚᱲᱟᱜ ᱪᱟᱹᱞᱩᱜᱼᱟ, ᱱᱚᱣᱟ ᱫᱚ ᱟᱹᱰᱤ ᱨᱮᱭᱟᱨ ᱧᱚᱜ ᱜᱮ ᱛᱟᱦᱮᱸ ᱠᱟᱱᱟ᱾ ᱡᱩᱫᱤ ᱦᱚᱸ ᱟᱵᱚ ᱢᱟᱲᱟᱝ ᱨᱮ ᱠᱤᱪᱷᱩ ᱠᱮᱥᱮᱴ ᱠᱚ ᱩᱰᱩᱠ ᱟᱠᱟᱱ ᱜᱮᱭᱟ, ᱱᱟᱛᱮ ᱡᱟᱢᱥᱮᱫᱽᱯᱩᱨ ᱠᱷᱚᱱᱟᱜ, ᱢᱩᱥᱟᱵᱚᱱᱤ ᱠᱚᱨᱮ ᱠᱷᱚᱱᱟᱜ, ᱢᱤᱫ ᱵᱟᱨᱭᱟ᱾ ᱩᱱ ᱥᱚᱢᱚᱭ ᱫᱚ ᱚᱱᱟ ᱥᱴᱩᱰᱤᱭᱳ ᱨᱮ ᱨᱮᱠᱚᱨᱰᱤᱝ ᱯᱨᱚᱥᱮᱥ ᱫᱚ ᱟᱵᱚᱨᱮᱱ ᱦᱚᱲ ᱠᱷᱩᱵ ᱵᱟᱠᱚ ᱠᱟᱹᱢᱤ ᱠᱟᱱ ᱛᱟᱦᱮᱸᱫ᱾ ᱥᱩᱫᱷᱩ ᱚᱱᱟ ᱰᱮᱠ ᱢᱮᱥᱤᱱ ᱟᱹᱜᱩ ᱠᱟᱛᱮ ᱱᱚᱰᱮ ᱵᱚᱱ ᱨᱤᱦᱟᱨᱥᱟᱞ ᱛᱩᱞᱟᱹᱣ ᱠᱮᱜᱼᱟ ᱵᱚᱱ, ᱛᱟᱨᱯᱚᱨᱮ ᱵᱚᱱ ᱟᱲᱟᱜᱮᱜᱼᱟ, ᱱᱚᱝᱠᱟ ᱧᱚᱜ ᱛᱟᱦᱮᱸ ᱠᱟᱱᱟ᱾ ᱟᱫᱚ ᱯᱷᱟᱥᱴ ᱴᱟᱭᱤᱢ ᱱᱟᱦᱟᱜ ᱱᱚᱜᱼᱚᱭ ᱚᱱᱟ ᱡᱟᱦᱟᱸ ᱱᱟᱴᱚᱠ ᱠᱚ, ᱯᱷᱟᱥᱴ ᱴᱟᱭᱤᱢ ᱞᱚᱠᱠᱷᱚᱱ ᱫᱟ ᱱᱚᱣᱟ ᱠᱚᱱᱴᱨᱤᱵᱤᱭᱩᱥᱚᱱ ᱫᱚ ᱱᱚᱣᱟ ᱠᱟᱱᱟ ᱡᱮ ᱱᱟᱴᱚᱠ ᱥᱴᱩᱰᱤᱭᱳ ᱨᱮ ᱨᱮᱠᱚᱨᱰᱤᱝ ᱠᱟᱛᱮ ᱠᱳᱢᱯᱟᱱᱤ ᱛᱷᱨᱩ ᱛᱮ ᱢᱟᱨᱠᱮᱴᱤᱝ ᱨᱮᱱᱟᱜ ᱚᱠᱟ, ᱱᱚᱜᱼᱚ ᱱᱚᱣᱟ ᱫᱚ ᱱᱟᱣᱟ ᱡᱤᱱᱤᱥ ᱫᱚ ᱵᱟᱝ ᱧᱮᱞ ᱛᱟᱦᱮᱸ ᱠᱟᱱᱟ᱾ ᱚᱱᱟ ᱡᱚᱠᱷᱚᱱ ᱯᱷᱟᱥᱴ ᱱᱟᱣᱟ ᱡᱤᱱᱤᱥ ᱮ ᱮᱦᱚᱵ ᱠᱮᱫ ᱫᱚ, ᱟᱨ ᱚᱱᱟ ᱱᱟᱣᱟ ᱡᱤᱱᱤᱥ ᱮᱦᱚᱵ ᱠᱟᱛᱮ ᱚᱱᱟ ᱞᱮᱵᱮᱞ ᱨᱮᱜᱮ ᱚᱰᱤᱭᱮᱱᱥ ᱴᱷᱮᱱ ᱥᱮᱴᱮᱨᱮᱱᱟ, ᱟᱨ ᱚᱱᱟ ᱞᱮᱵᱮᱞ ᱨᱮᱜᱮ ᱠᱳᱣᱟᱞᱤᱴᱤ ᱦᱚᱸ ᱛᱟᱦᱮᱸ ᱠᱟᱱᱟ, ᱟᱨ ᱚᱱᱠᱟ ᱜᱮ ᱚᱰᱤᱭᱮᱱᱥ ᱦᱚᱸᱠᱚ ᱮᱠᱥᱮᱯᱴ ᱠᱮᱜᱼᱟ, ᱟᱨ ᱚᱱᱟ ᱥᱚᱢᱚᱭ ᱨᱮᱜᱮ ᱱᱚᱣᱟ ᱡᱟᱛᱨᱟ ᱦᱚᱸᱞᱮ ᱮᱦᱚᱵ ᱠᱮᱜᱼᱟ᱾ ᱦᱳᱭ, ᱮᱱᱠᱷᱟᱱ ᱟᱯᱮ ᱫᱚ ᱱᱚᱣᱟ ᱢᱤᱫᱴᱮᱱ ᱮᱠᱥᱯᱮᱨᱤᱢᱮᱱᱴ ᱯᱮ ᱠᱚᱨᱟᱣ ᱠᱮᱫᱟ ᱡᱮ ᱯᱳᱭᱞᱳ ᱫᱚ ᱚᱱᱟ ᱚᱰᱤᱭᱳ ᱯᱷᱚᱨᱢ ᱛᱮ, ᱠᱮᱥᱮᱴ ᱟᱠᱟᱨ ᱛᱮ ᱚᱱᱟ ᱜᱟᱭᱟᱱ ᱯᱮ ᱩᱪᱷᱟᱹᱱ ᱠᱮᱫᱟ, ᱫᱤᱥᱚᱢ ᱦᱚᱲ ᱜᱟᱭᱟᱱ ᱵᱟᱵᱚᱫ ᱛᱮ ᱢᱤᱫᱴᱮᱱ ᱛᱮᱛᱟᱝ ᱛᱮᱭᱟᱨᱮᱱ ᱛᱟᱠᱚᱣᱟ, ᱟᱨ ᱤᱱᱟᱹ ᱛᱟᱭᱚᱢ ᱫᱚ ᱥᱴᱮᱡ ᱨᱮᱯᱮ ᱯᱟᱨᱯᱷᱚᱨᱢ ᱠᱮᱫᱟ᱾ ᱟᱨ ᱜᱟᱹᱨᱩᱢ ᱜᱟᱹᱨᱩᱢ ᱜᱟᱫᱮᱞ ᱜᱟᱫᱮᱞ ᱦᱚᱲ ᱱᱤᱭᱟᱹ ᱜᱟᱭᱟᱱ ᱧᱮᱧᱮᱞ ᱠᱚ ᱦᱮᱡ ᱮᱱᱟ᱾ ᱜᱟᱭᱟᱱ ᱫᱩᱱᱤᱭᱟᱹ ᱨᱮ ᱟᱢᱟᱜ ᱡᱟᱦᱟᱸ ᱯᱟᱹᱲᱤᱢ ᱞᱟᱦᱟ ᱞᱮᱫ, ᱡᱟᱦᱟᱸ ᱠᱚᱢ ᱠᱟᱹᱢᱤ ᱞᱮᱫ, ᱡᱟᱦᱟᱸ ᱠᱚᱯᱮ ᱠᱟᱹᱢᱤ ᱞᱮᱫ ᱫᱚ, ᱤᱱᱟᱹ ᱵᱟᱵᱚᱫ ᱛᱮ, ᱥᱮᱨᱮᱧ ᱵᱟᱵᱚᱫ ᱛᱮ ᱟᱨᱦᱚᱸ ᱠᱟᱛᱷᱟ ᱠᱚᱞᱟᱝ ᱜᱟᱞᱢᱟᱨᱟᱣᱟ᱾ ᱜᱟᱞᱢᱟᱨᱟᱣ ᱞᱟᱝ ᱫᱚᱥᱟᱨ ᱦᱤᱸᱥ ᱨᱮ᱾ ᱫᱚᱥᱟᱨ ᱦᱤᱸᱥ ᱨᱮ ᱟᱢ ᱥᱟᱞᱟᱜ ᱟᱨᱦᱚᱸ ᱫᱚᱦᱲᱟ ᱛᱮ ᱧᱟᱯᱟᱢ ᱦᱩᱭᱩᱜᱼᱟ᱾ ᱢᱟ, ᱛᱮᱦᱮᱧ ᱫᱚ ᱱᱤᱱᱟᱹᱜ ᱜᱮ᱾ ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱢᱟ ᱮᱱᱠᱷᱟᱱ ᱡᱚᱦᱟᱨ ᱜᱮ, ᱡᱚᱦᱟᱨ᱾ ᱧᱟᱯᱟᱢ ᱨᱚᱯᱚᱲ ᱦᱤᱸᱥ ᱨᱮ ᱟᱸᱡᱚᱢ ᱠᱮᱫ ᱛᱟᱵᱚᱱᱟᱯᱮ ᱧᱩᱛᱩᱢᱟᱱ ᱥᱮᱨᱮᱧ ᱠᱟᱹᱨᱤᱜᱚᱞ ᱥᱤᱝᱨᱟᱹᱭ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱸ ᱠᱟᱱᱟ ᱥᱩᱛᱚᱞᱟᱞ ᱥᱚᱨᱮᱱ᱾ ᱱᱚᱣᱟ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ ᱫᱚ ᱟᱸᱡᱚᱢᱚᱜᱼᱟ ᱢᱮᱭᱟᱝ ᱵᱟᱞᱮ ᱢᱟᱦᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ, ᱟᱨᱮ ᱥᱮᱨᱮᱧᱟ ᱢᱚᱛᱤᱞᱟᱞ ᱠᱤᱥᱠᱩ᱾ ᱤᱱᱟᱹ ᱵᱮᱜᱚᱨ ᱟᱸᱡᱚᱢᱚᱜᱼᱟ ᱯᱟᱛᱷᱟᱢ ᱛᱟᱞᱟᱛᱮ ᱥᱟᱬᱮᱥ ᱪᱮᱸᱜᱷᱟᱣᱱᱟ, ᱱᱚᱣᱟ ᱥᱟᱛᱟᱢ ᱵᱟᱵᱚᱛ ᱥᱚᱛᱭᱮᱥᱣᱚᱨ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮ ᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾